ᱥᱟᱨ᱾ ᱦᱮᱸ, ᱥᱟᱹᱨᱤ ᱫᱷᱚᱨᱚᱢ, ᱥᱟᱹᱨᱤ ᱢᱟᱱᱚᱛ ᱡᱚᱦᱟᱨ, ᱜᱚᱢᱠᱮ, ᱡᱚᱦᱟᱨ ᱜᱮ, ᱡᱚᱦᱟᱨ ᱜᱮ᱾ ᱤᱧ ᱱᱚᱛᱮ ᱜᱚᱢᱠᱮ, ᱤᱧ ᱚᱱᱟ ᱵᱚᱨᱫᱷᱚᱢᱟᱱ ᱥᱮᱫ ᱠᱷᱚᱱᱤᱧ ᱞᱟᱹᱭᱮᱫ ᱠᱟᱱ ᱛᱟᱦᱮᱱᱟ ᱟᱨᱠᱤ᱾ ᱚ, ᱦᱮᱸ, ᱟᱫᱚ ᱥᱟᱹᱨᱤ ᱫᱷᱚᱨᱚᱢ ᱥᱟᱱᱛᱟᱲ ᱠᱟᱱ ᱠᱷᱟᱱ ᱫᱚ ᱥᱟᱹᱨᱤ ᱥᱟᱹᱨᱤᱧ ᱨᱚᱲᱟ, ᱵᱟᱠᱷᱟᱱ ᱠᱟᱹᱴᱤ ᱠᱟᱢᱟ᱾ ᱦᱮᱸ, ᱵᱟᱝ, ᱵᱟᱝ, ᱥᱟᱹᱨᱤ ᱫᱷᱚᱨᱚᱢ ᱥᱟᱱᱛᱟᱲ ᱠᱟᱱ ᱜᱤᱭᱟᱹᱧ᱾ ᱤᱧᱟᱹᱜ ᱧᱩᱛᱩᱢ ᱫᱚ ᱥᱩᱱᱤᱞ ᱢᱩᱨᱢᱩ ᱛᱤᱧ, ᱵᱩᱡᱷᱟᱹᱣ ᱫᱟ? ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱦᱮᱸ, ᱟᱢ ᱦᱚᱸ ᱥᱟᱨᱦᱟᱣ, ᱢᱟᱱᱮ ᱟᱭᱢᱟ ᱜᱮ ᱱᱚᱝᱠᱟ ᱵᱷᱤᱰᱤᱭᱳ ᱠᱚᱧ ᱧᱮᱞ ᱵᱟᱲᱟ ᱟᱠᱟᱫ ᱛᱟᱢᱟ, ᱨᱚᱲ ᱠᱚᱧ ᱟᱸᱡᱚᱢ ᱵᱟᱲᱟ ᱟᱠᱟᱫ ᱛᱟᱢᱟ, ᱟᱨ ᱱᱚᱣᱟ ᱴᱚᱱᱤᱠ ᱠᱷᱚᱱ ᱚᱱᱟ ᱠᱚ ᱵᱚᱞᱮ ᱱᱤᱛᱚᱜ ᱮᱢ ᱵᱮᱵᱚᱥᱛᱷᱟ ᱟᱠᱟᱫᱟ, ᱠᱷᱩᱵ ᱱᱟᱯᱟᱭ ᱜᱤᱧ ᱵᱩᱡᱷᱟᱹᱣᱮᱫ ᱠᱟᱱ ᱛᱟᱦᱮᱸ ᱠᱟᱱᱟ᱾ ᱦᱟᱯᱮ ᱜᱚᱢᱠᱮ ᱛᱷᱚᱲᱟᱧ ᱯᱷᱳᱱ ᱟᱭ ᱜᱮᱥᱮ, ᱠᱤᱪᱷᱩ ᱵᱟᱰᱟᱭ ᱡᱚᱝ ᱨᱮᱱᱟᱜ ᱢᱮᱱᱟᱜ ᱫᱚ, ᱡᱮᱦᱮᱛᱩ ᱟᱢ ᱫᱚ ᱟᱹᱰᱤ ᱢᱟᱱᱚᱛᱟᱱ ᱦᱚᱲ ᱠᱟᱱ ᱛᱟᱵᱚᱱᱟᱢ ᱥᱮ᱾ ᱦᱮᱸ, ᱡᱚᱛᱚ ᱜᱮ ᱢᱟᱱᱚᱛᱟᱱ ᱦᱚᱲ ᱠᱟᱱᱟ ᱵᱚᱱ, ᱯᱚᱡᱤᱥᱚᱱ ᱵᱤᱥᱮᱥ᱾ ᱦᱮᱸ, ᱵᱟᱝ, ᱟᱫᱚ ᱮᱱᱦᱚᱸ ᱥᱤᱠᱠᱷᱟ ᱡᱚᱜᱚᱛ ᱨᱮ ᱚᱱᱟ ᱠᱚ ᱢᱮᱱ ᱞᱮᱠᱟ, ᱟᱯᱮ ᱠᱚᱫᱚ ᱢᱤᱫᱴᱮᱱ ᱟᱞᱮ ᱨᱮᱱ ᱦᱩᱞᱜᱟᱹᱨᱤᱭᱟᱹ ᱠᱟᱱᱟ ᱯᱮ, ᱟᱞᱮ ᱠᱚᱫᱚ ᱢᱟᱴᱷ ᱜᱷᱟᱴ ᱨᱮ, ᱢᱟᱴᱷ ᱠᱚᱨᱮ ᱚᱱᱟ ᱠᱚ ᱢᱮᱱ ᱞᱮᱠᱟ ᱰᱟᱝᱨᱟ ᱜᱩᱯᱤ ᱠᱚᱛᱮ ᱞᱮ ᱦᱟᱨᱟ ᱟᱠᱟᱱᱟ ᱥᱮ᱾ ᱟᱞᱮ ᱦᱚᱸᱞᱮ ᱢᱮᱱᱟ, ᱟᱯᱮ ᱱᱤᱭᱮ ᱜᱮᱛᱚ ᱟᱞᱮ ᱫᱚ᱾ ᱦᱮᱸ, ᱱᱚᱣᱟ ᱢᱟᱱᱮ ᱟᱢᱟᱜ ᱠᱟᱛᱷᱟ ᱠᱚ ᱢᱟᱱᱮ ᱟᱹᱰᱤ ᱟᱭᱢᱟ ᱜᱤᱧ ᱟᱸᱡᱚᱢᱮᱫ ᱠᱟᱱᱟ, ᱱᱚᱣᱟ ᱤᱭᱩᱴᱩᱵᱽ ᱠᱚᱨᱮ ᱧᱮᱞᱮᱫ ᱠᱟᱱᱟ, ᱢᱟᱱᱮ ᱨᱚᱲ ᱨᱚᱯᱚᱲ ᱠᱚ ᱢᱟᱱᱮ ᱠᱷᱩᱵ ᱟᱹᱰᱤ ᱢᱟᱱᱮ ᱚᱱᱮ ᱠᱚ ᱢᱮᱱ ᱞᱮᱠᱟ ᱜᱩᱱᱢᱟᱱ ᱠᱟᱛᱷᱟ ᱠᱚ ᱟᱨ ᱟᱹᱰᱤ ᱱᱟᱯᱟᱭ ᱠᱟᱛᱷᱟ ᱠᱚ ᱢᱟᱱᱮ ᱵᱟᱠᱷᱮᱲᱮᱫ ᱠᱟᱱᱟ, ᱮᱠᱟᱞ ᱢᱚᱱ ᱨᱮ ᱜᱟᱰᱟᱜ ᱠᱟᱱ ᱞᱮᱠᱟ ᱟᱨᱠᱤ᱾ ᱦᱮᱸ, ᱟᱫᱚ ᱟᱵᱚᱣᱟᱜ ᱥᱟᱱᱛᱟᱲ ᱞᱮᱠᱟ ᱠᱟᱛᱮ ᱡᱟᱦᱟᱸ ᱠᱚ ᱠᱟᱱᱟ ᱡᱚᱱᱢᱚᱜᱚᱛᱚ ᱡᱟᱦᱟᱸ ᱵᱚᱱ ᱧᱟᱢ ᱟᱠᱟᱫ᱾ ᱦᱳᱭ, ᱦᱳᱭ, ᱦᱳᱭ᱾ ᱟᱫᱚ ᱠᱤᱪᱷᱩ ᱵᱟᱰᱟᱭ ᱡᱚᱝ ᱨᱮᱱᱟᱜ ᱠᱟᱛᱷᱟ ᱜᱚᱢᱠᱮ, ᱡᱮᱦᱮᱛᱩ ᱢᱩᱨᱠᱷᱩ ᱥᱩᱨᱠᱷᱩ ᱦᱚᱲ ᱠᱟᱹᱱᱟᱹᱧ ᱛᱚ, ᱟᱫᱚ ᱨᱚᱲ ᱨᱚᱯᱚᱲ ᱨᱮ ᱛᱷᱚᱲᱟ ᱜᱟᱹᱞᱛᱤ ᱠᱚ ᱦᱩᱭ ᱞᱮᱱ ᱛᱟᱱ ᱠᱷᱟᱱ ᱤᱠᱟᱹ ᱠᱟᱹᱧᱟ, ᱡᱮᱦᱮᱛᱩ ᱤᱧ ᱫᱚ ᱛᱷᱚᱲᱟ ᱠᱟᱹᱴᱤᱡ ᱢᱟᱪᱷᱟ ᱧᱚᱜ ᱜᱮᱭᱟ, ᱵᱩᱡᱷᱟᱹᱣ ᱫᱟ? ᱦᱮᱸ᱾ ᱴᱷᱤᱠ ᱜᱮᱭᱟ᱾ ᱦᱳᱭ, ᱠᱟᱛᱷᱟ ᱫᱚ ᱱᱚᱝᱠᱟᱧ ᱢᱮᱱᱮᱫ ᱠᱟᱱ ᱛᱟᱦᱮᱱᱟ, ᱱᱚᱣᱟ ᱥᱤᱫᱩ ᱠᱟᱹᱱᱦᱩ ᱦᱩᱞ ᱨᱮᱱᱟᱜ ᱵᱮᱯᱟᱨ ᱛᱮᱜᱮ, ᱵᱩᱡᱷᱟᱹᱣ ᱫᱟᱢ? ᱵᱟᱰᱟᱭ ᱡᱚᱝ ᱠᱤᱪᱷᱩ ᱥᱟᱱᱟᱭᱮᱫᱤᱧ ᱠᱟᱱᱟ ᱟᱨᱠᱤ, ᱡᱮᱦᱮᱛᱩ ᱟᱢ ᱫᱚ ᱚᱱᱟ ᱠᱚ ᱢᱮᱱ ᱞᱮᱠᱟ ᱟᱹᱰᱤ ᱢᱟᱨᱮ ᱦᱚᱲ ᱠᱟᱱ ᱛᱟᱵᱚᱱᱟᱢ, ᱢᱟᱱᱮ ᱥᱤᱠᱠᱷᱟᱜᱚᱛᱚ ᱡᱚᱜᱚᱛ ᱨᱮᱱ ᱢᱤᱫᱴᱟᱝ ᱚᱱᱟ ᱠᱚ ᱢᱮᱱ ᱞᱮᱠᱟ ᱵᱷᱟᱜᱤ, ᱚᱱᱟ ᱠᱚ ᱢᱮᱱ ᱞᱮᱠᱟ ᱪᱮᱫ ᱠᱚ ᱢᱮᱱᱟ, ᱜᱚᱵᱮᱥᱚᱱᱟ ᱦᱚᱲ ᱠᱟᱱ ᱛᱟᱵᱚᱱᱟᱢ ᱥᱟᱵ ᱠᱟᱜ ᱢᱮ᱾ ᱦᱮᱸ, ᱟᱫᱚ ᱠᱤᱪᱷᱩ ᱱᱚᱣᱟ ᱦᱩᱞ ᱢᱟᱱᱮ ᱢᱚᱛᱞᱚᱵ ᱨᱮᱱᱟᱜ ᱜᱮ ᱢᱤᱫᱴᱮᱱ ᱤᱧ ᱵᱩᱡᱷᱟᱹᱣ ᱞᱟᱹᱜᱤᱫ ᱤᱧ ᱢᱟᱱᱮᱧ ᱯᱷᱳᱱ ᱟᱠᱟᱫ ᱛᱟᱦᱮᱱᱟ ᱟᱨᱠᱤ᱾ ᱦᱮᱸ, ᱢᱟ ᱞᱟᱹᱭ ᱛᱟᱞᱟᱝ ᱢᱮ, ᱡᱩᱫᱤᱧ ᱫᱟᱲᱮᱭᱟᱜ ᱠᱷᱟᱡ ᱤᱧ ᱞᱟᱹᱭᱟ᱾ ᱢᱮᱱᱫᱚᱧ ᱢᱮᱱᱮᱫ ᱠᱟᱱ ᱛᱟᱦᱮᱱ ᱜᱮᱭᱟ, ᱱᱚᱣᱟ ᱨᱮᱞᱤ ᱩᱰᱩᱠ ᱞᱮᱱᱟ ᱦᱚᱞᱟ ᱠᱳᱞᱠᱟᱛᱟ ᱨᱮ᱾ ᱦᱮᱸ, ᱦᱮᱸ, ᱦᱮᱸ᱾ ᱟᱫᱚ ᱚᱸᱰᱮ ᱯᱟᱹᱴᱷᱩᱣᱟᱹ ᱜᱚᱢᱠᱮ ᱠᱚ ᱢᱟᱱᱮ ᱠᱚ ᱞᱟᱹᱭ ᱦᱚᱪᱚᱭᱮᱫ ᱠᱟᱱᱟ, ᱦᱩᱞ ᱢᱟᱱᱮ ᱫᱚ ᱦᱩᱭᱩᱜ ᱠᱟᱱᱟ ᱢᱟᱱᱮ ᱢᱤᱫᱴᱮᱱ ᱥᱚᱝᱜᱨᱟᱢ ᱡᱩᱠᱛᱚ ᱢᱤᱫᱴᱮᱱ ᱵᱚᱞᱮ ᱠᱟᱛᱷᱟ ᱠᱚ᱾ ᱦᱮᱸ, ᱦᱮᱸ, ᱦᱮᱸ᱾ ᱟᱨ ᱵᱤᱯᱞᱚᱵ ᱨᱮᱱᱟᱜ ᱠᱟᱛᱷᱟ ᱠᱚ ᱡᱚᱲᱟᱣ ᱠᱟᱱᱟ᱾ ᱦᱩᱞ ᱢᱟᱱᱮ ᱫᱚ ᱦᱩᱭᱩᱜ ᱠᱟᱱᱟ ᱥᱚᱦᱤᱫ ᱫᱤᱵᱚᱥ ᱫᱚ ᱵᱚᱞᱮ, ᱢᱟᱱᱮ ᱥᱚᱦᱤᱫ ᱨᱮᱱᱟᱜ ᱠᱟᱛᱷᱟ ᱫᱚ ᱚᱱᱟ ᱫᱚ ᱵᱟᱝ᱾ ᱦᱮᱸ, ᱦᱮᱸ᱾ ᱟᱫᱚ ᱜᱚᱢᱠᱮ, ᱠᱟᱛᱷᱟ ᱫᱚ ᱦᱩᱭᱱᱟ ᱫᱚ ᱢᱩᱨᱠᱷᱩ ᱥᱩᱨᱠᱷᱩ ᱦᱚᱲ ᱛᱚ, ᱦᱚᱲ ᱴᱷᱮᱱ ᱚᱱᱠᱟᱧ ᱠᱩᱞᱤ ᱵᱩᱡᱷᱟᱹᱣ ᱡᱚᱝᱟ, ᱪᱮᱫᱟᱜ ᱥᱮ ᱟᱵᱚ ᱫᱚ ᱥᱟᱱᱛᱟᱲᱤ ᱵᱷᱟᱥᱟ ᱚᱱᱟ ᱠᱚ ᱢᱮᱱ ᱞᱮᱠᱟ ᱟᱭᱢᱟ ᱨᱚᱠᱚᱢ ᱛᱮ ᱢᱟᱱᱮ ᱨᱚᱲᱚᱜᱚᱜᱼᱟ ᱛᱚ, ᱢᱟᱱᱮ ᱮᱴᱟᱜ ᱫᱚ ᱠᱷᱩᱵ ᱚᱱᱟ ᱠᱚ ᱢᱮᱱ ᱞᱮᱠᱟ ᱠᱚᱴᱷᱤᱱ ᱧᱚᱜ ᱜᱮᱭᱟ ᱟᱨᱠᱤ᱾ ᱦᱮᱸ, ᱦᱮᱸ, ᱦᱮᱸ᱾ ᱟᱫᱚ ᱤᱧ ᱫᱚᱧ ᱢᱮᱱ ᱦᱚᱪᱚᱭᱮᱫ ᱛᱟᱞᱟᱝᱟ, ᱟᱢ ᱴᱷᱮᱱ ᱜᱮ ᱛᱷᱚᱲᱟ ᱜᱟᱱ ᱱᱚᱣᱟᱴᱟᱜ ᱡᱩᱠᱛᱤ ᱯᱚᱨᱟᱢᱚᱨᱥᱚᱧ ᱦᱟᱛᱟᱣ ᱠᱟᱜ ᱜᱮ, ᱢᱟᱱᱮ ᱦᱩᱞ ᱫᱚ ᱚᱱᱟ ᱠᱚ ᱢᱮᱱ ᱞᱮᱠᱟ ᱟᱵᱚ ᱫᱚ ᱪᱮᱫ ᱵᱚᱱ ᱢᱚᱱᱮᱭᱮᱫ ᱠᱟᱱᱟ ᱜᱚᱢᱠᱮ? ᱡᱮᱦᱮᱛᱩ ᱥᱚᱦᱤᱫ ᱫᱤᱵᱚᱥ ᱵᱚᱱ ᱢᱚᱱᱮᱭᱮᱫ ᱠᱟᱱᱟ ᱥᱮ ᱚᱱᱟ ᱠᱚ ᱢᱮᱱ ᱞᱮᱠᱟ ᱢᱟᱱᱮ ᱵᱤᱯᱞᱚᱵ ᱵᱚᱱ ᱜᱚᱲᱮ ᱛᱚᱞᱟᱣᱟ, ᱚᱠᱟᱴᱟᱜ? ᱮᱠᱷᱚᱱ ᱚᱠᱚᱭ ᱦᱚᱲ ᱚᱠᱟ ᱞᱮᱠᱟ ᱢᱤᱱᱤᱝ ᱵᱚᱱ ᱦᱟᱛᱟᱣ ᱮᱫᱟ᱾ ᱟᱪᱪᱷᱟ, ᱟᱪᱪᱷᱟ᱾ ᱱᱚᱰᱮ ᱢᱤᱫᱴᱮᱱ ᱩᱯᱚᱢᱟᱧ ᱟᱹᱜᱩ ᱞᱮᱜᱮ᱾ ᱦᱩᱲᱩ ᱠᱷᱚᱱ ᱪᱟᱣᱞᱮ ᱦᱤᱡᱩᱜᱼᱟ, ᱦᱮᱸ ᱥᱮ? ᱟᱪᱪᱷᱟ, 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 ᱦᱮᱸ᱾ ᱟᱫᱚ ᱪᱟᱣᱞᱮ ᱠᱷᱚᱱ ᱚᱠᱚᱭ ᱫᱚ ᱦᱟᱺᱰᱤ ᱠᱟᱛᱮ ᱵᱚᱱ ᱡᱚᱢ ᱮᱫᱟ, ᱧᱩᱭᱮᱫᱟ, ᱚᱠᱚᱭ ᱫᱚ ᱯᱟᱹᱣᱨᱟᱹ ᱠᱟᱛᱮ, ᱚᱠᱚᱭ ᱫᱚ ᱫᱟᱠᱟ ᱠᱟᱛᱮ, ᱚᱠᱚᱭ ᱫᱚ ᱞᱮᱴᱚ ᱠᱟᱛᱮ, ᱚᱠᱚᱭ ᱯᱤᱴᱷᱟᱹ ᱠᱟᱛᱮ, ᱚᱠᱚᱭ ᱠᱷᱟᱹᱡᱟᱹᱲᱤ ᱠᱟᱛᱮ, ᱛᱟᱵᱮᱱ ᱠᱟᱛᱮ᱾ ᱟᱪᱪᱷᱟ, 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 ᱦᱮᱸ, ᱚᱱᱟ ᱢᱟ ᱦᱮᱸ ᱜᱮ᱾ ᱚᱱᱠᱟ ᱜᱮ ᱟᱵᱚᱣᱟᱜ ᱥᱟᱱᱛᱟᱲ ᱦᱩᱞ, ᱱᱚᱣᱟ ᱫᱚ ᱥᱚᱝᱜᱨᱟᱢ ᱠᱟᱛᱷᱟ ᱠᱟᱱᱟ᱾ ᱦᱩᱞ, ᱦᱩᱞ ᱢᱟᱱᱮ ᱞᱟᱹᱲᱦᱟᱹᱭ ᱟᱨ ᱪᱮᱫ᱾ ᱦᱮᱸ ᱥᱮ? ᱟᱪᱪᱷᱟ, ᱟᱪᱪᱷᱟ᱾ ᱟᱫᱚ ᱟᱵᱚ ᱥᱟᱱᱛᱟᱲ ᱞᱮᱠᱟ ᱠᱟᱛᱮ ᱫᱚ ᱥᱟᱱᱛᱟᱲ ᱦᱩᱞ, ᱥᱟᱱᱛᱟᱲ ᱵᱟᱝᱞᱟ ᱛᱮᱫᱚ ᱵᱤᱫᱽᱫᱨᱳᱦᱚ ᱠᱚ ᱢᱮᱛᱟᱜ ᱠᱟᱱᱟ᱾ ᱟᱪᱪᱷᱟ, ᱟᱪᱪᱷᱟ᱾ ᱦᱮᱸ ᱥᱮ? ᱦᱮᱸ᱾ ᱟᱫᱚ ᱱᱚᱣᱟ ᱫᱚ ᱚᱸᱰᱮ ᱦᱩᱞ ᱢᱟᱱᱮ ᱜᱮ, ᱢᱟᱱᱮ ᱞᱟᱹᱲᱦᱟᱹᱭ ᱠᱟᱱᱟᱢ, ᱵᱤᱫᱽᱫᱨᱳᱦᱚ ᱠᱟᱱᱟᱢ ᱟᱨᱮᱢ ᱥᱚᱦᱤᱫ ᱟᱠᱟᱱᱟ᱾ ᱟᱪᱪᱷᱟ, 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 ᱟᱪᱪᱷᱟ᱾ ᱦᱮᱸ, ᱢᱟᱱᱮ ᱮᱱ ᱦᱤᱞᱳᱜ ᱡᱟᱦᱟᱸ 30 ᱡᱩᱱ 1850, 10,000 ᱪᱮᱛᱟᱱ ᱥᱟᱱᱛᱟᱲ ᱠᱚ ᱞᱟᱹᱭᱫᱟ ᱡᱮ ᱚᱸᱰᱮ ᱠᱚ ᱥᱚᱦᱤᱫ ᱮᱱ ᱛᱟᱵᱚᱱᱟ, ᱜᱚᱡ ᱮᱱᱟ ᱠᱚ, ᱦᱩᱞ ᱠᱟᱛᱮ ᱠᱚ ᱜᱚᱡ ᱮᱱᱟ, ᱛᱟᱦᱞᱮ ᱥᱚᱦᱤᱫ ᱮᱱᱟ ᱠᱚ᱾ ᱦᱮᱸ, ᱦᱮᱸ᱾ ᱟᱫᱚ ᱚᱱᱠᱟ ᱜᱮ ᱚᱠᱚᱭ ᱚᱠᱟ ᱞᱮᱠᱟ ᱵᱚᱱ ᱢᱤᱱᱤᱝᱟ, ᱢᱮᱱᱠᱷᱟᱱ ᱥᱟᱱᱛᱟᱲ ᱦᱩᱞ ᱫᱚ ᱥᱟᱱᱛᱟᱲ ᱦᱩᱞ ᱜᱮ᱾ ᱱᱚᱣᱟ ᱫᱚ ᱮᱠᱫᱚᱢ ᱮᱲᱮ ᱮᱲᱮ ᱫᱚ ᱵᱟᱝ, ᱥᱟᱹᱨᱤ ᱥᱟᱹᱨᱤ ᱜᱮ᱾ ᱟᱫᱚ ᱥᱟᱹᱨᱤ ᱥᱟᱹᱨᱤ ᱜᱮ, ᱦᱮᱸ᱾ ᱦᱮᱸ, ᱟᱫᱚ ᱥᱟᱱᱛᱟᱲ ᱦᱩᱞ ᱨᱮᱫᱚ ᱟᱫᱚ ᱟᱢ ᱫᱚ ᱥᱚᱦᱤᱫ ᱫᱤᱵᱚᱥ ᱮᱢ ᱢᱚᱱᱮ ᱟᱨ ᱥᱚᱝᱜᱨᱟᱢ ᱮᱢ ᱢᱚᱱᱮ, ᱠᱤᱱᱛᱩ ᱵᱟᱱᱟᱨ ᱜᱮ ᱛᱟᱛᱯᱚᱨᱡᱚ ᱠᱟᱱᱟ᱾ ᱟᱪᱪᱷᱟ, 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 ᱟᱪᱪᱷᱟ᱾ ᱦᱮᱸ, ᱦᱮᱸ᱾ ᱦᱮᱸ, ᱪᱮᱫᱟᱜ ᱥᱮ ᱟᱭᱢᱟ ᱜᱮ ᱫᱤᱠᱩ ᱚᱱᱮ ᱚᱱᱠᱟ ᱠᱚ ᱢᱟᱱᱮ, ᱠᱟᱹᱢᱤ ᱠᱟᱹᱢᱤ ᱛᱩᱞᱩᱡ ᱚᱱᱟ ᱠᱚᱞᱮ ᱜᱟᱞᱢᱟᱨᱟᱜᱼᱟ, ᱛᱚ ᱢᱟᱱᱮᱴᱟᱜ ᱵᱟᱞᱮ ᱞᱟᱹᱭ ᱫᱟᱲᱮᱭᱟᱠᱚᱣᱟ ᱜᱚᱢᱠᱮ, ᱵᱩᱡᱷᱟᱹᱣ ᱫᱟᱢ? ᱦᱮᱸ, ᱦᱮᱸ᱾ ᱦᱮᱸ, ᱩᱱᱠᱩ ᱥᱩᱨ ᱦᱚᱲ ᱛᱚ ᱚᱱᱮ ᱠᱚ ᱢᱮᱱ ᱞᱮᱠᱟ ᱱᱤᱛᱚᱜ ᱦᱚᱸ ᱟᱢᱟᱜ ᱱᱚᱜᱼᱚᱭ ᱯᱷᱳᱱ ᱱᱟᱢᱵᱟᱨ ᱤᱧ ᱧᱟᱢ ᱟᱠᱟᱫ ᱛᱮ ᱡᱟᱭᱦᱳᱠ, ᱟᱹᱰᱤ ᱱᱟᱢᱟᱱ, ᱟᱹᱰᱤ ᱫᱟᱢᱟᱱ ᱠᱟᱛᱷᱟ ᱠᱚᱧ ᱪᱮᱫ ᱠᱮᱫᱟ ᱟᱨᱠᱤ, ᱦᱮᱸ᱾ ᱟᱫᱚ ᱚᱱᱟ ᱞᱮᱠᱟ ᱠᱟᱛᱮ ᱫᱚ ᱵᱟᱱᱟᱨ ᱜᱮ ᱛᱟᱛᱯᱚᱨᱡᱚᱣᱟ᱾ ᱟᱫᱚ ᱟᱵᱚ ᱫᱚ ᱥᱟᱱᱛᱟᱞ ᱦᱩᱞ ᱧᱮᱞ ᱢᱮ, ᱱᱚᱜᱼᱚᱭ ᱡᱮᱢᱚᱱ ᱱᱚᱣᱟ ᱫᱚ ᱤᱧ ᱫᱩᱧ ᱞᱟᱹᱭᱟ ᱥᱟᱹᱨᱤ ᱫᱷᱚᱨᱚᱢ ᱥᱟᱱᱛᱟᱲ ᱦᱩᱞ ᱠᱟᱱ ᱜᱮᱭᱟ᱾ ᱥᱟᱹᱨᱤ ᱥᱟᱹᱨᱤ ᱠᱚ ᱞᱟᱹᱲᱦᱟᱹᱭ ᱞᱮᱫᱟ ᱫᱷᱚᱨᱚᱢ ᱟᱛᱮ, ᱢᱟᱱᱮ ᱡᱤᱣᱤ ᱵᱟᱧᱪᱟᱜ ᱞᱟᱹᱜᱤᱫ᱾ ᱫᱷᱚᱨᱚᱢ ᱫᱚ ᱥᱩᱫᱷᱩ ᱵᱚᱸᱜᱟ ᱵᱩᱨᱩ ᱢᱚᱛᱚ ᱟᱛᱮ ᱫᱚ ᱫᱷᱚᱨᱚᱢ ᱫᱚ ᱵᱟᱝ ᱠᱟᱱᱟ᱾ ᱢᱤᱫᱴᱤᱡ ᱢᱟᱹᱱᱢᱤ ᱟᱡ ᱪᱮᱫ ᱪᱮᱫ ᱠᱚ ᱡᱤᱣᱤ ᱢᱚᱱᱮ ᱦᱚᱲᱢᱚ ᱨᱮ ᱟᱜᱷᱟᱛ ᱵᱮᱜᱷᱟᱛ ᱧᱟᱢ ᱠᱟᱛᱮ ᱡᱤᱣᱤ ᱢᱚᱱᱮ ᱡᱤᱣᱤ ᱦᱮᱥᱮᱡ ᱛᱮ ᱥᱮᱠᱨᱮᱡ ᱛᱮ, ᱥᱩᱠ ᱜᱮ ᱥᱟᱶᱟᱨ ᱛᱮ ᱡᱤᱵᱚᱱ ᱡᱤᱵᱤᱠᱟ ᱱᱤᱨᱵᱟᱦ ᱫᱟᱲᱮ ᱠᱟᱜ, ᱚᱱᱟ ᱜᱮ ᱫᱷᱚᱨᱚᱢ ᱫᱚ ᱥᱟᱹᱨᱤ᱾ ᱦᱮᱸ, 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 ᱴᱷᱤᱠ, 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 ᱴᱷᱤᱠ᱾ ᱟᱫᱚ ᱛᱟᱦᱚᱞᱮ ᱠᱷᱟᱱ ᱫᱚ ᱛᱮᱦᱮᱧ ᱩᱱ ᱥᱚᱢᱚᱭ ᱟᱵᱚ ᱠᱚ ᱞᱟᱜᱟ ᱟᱠᱟᱫ ᱵᱚᱱᱟ, ᱞᱟᱜᱟ ᱟᱠᱟᱱᱟ᱾ ᱟᱵᱚ ᱫᱚ ᱥᱚᱝᱵᱤᱫᱷᱟᱱ ᱵᱮᱱᱟᱜ ᱞᱟᱦᱟ ᱨᱮᱱ ᱦᱚᱲ ᱠᱟᱱᱟ ᱵᱚᱱ᱾ ᱦᱮᱸ, ᱦᱮᱸ, ᱦᱮᱸ᱾ ᱤᱛᱤᱦᱟᱥ ᱨᱮᱱᱟᱜ ᱫᱚ ᱯᱨᱚᱢᱟᱱ ᱦᱮᱱᱟᱜᱼᱟ᱾ ᱦᱮᱸ, ᱱᱚᱣᱟ ᱡᱮ ᱱᱤᱛᱚᱜ ᱱᱚᱜᱼᱚᱭ ᱡᱮ ᱯᱤᱭᱳ ᱵᱩᱱᱤᱭᱟ ᱥᱟᱱᱛᱟᱲ ᱢᱮᱰᱤᱥᱤᱱ ᱨᱤᱧ ᱧᱮᱞ ᱮᱫᱟ, 1925 ᱥᱟᱞ ᱨᱮ ᱠᱳᱞᱠᱟᱛᱟ ᱮᱥᱤᱭᱟᱴᱤᱠ ᱥᱳᱥᱟᱭᱴᱤ ᱠᱚ ᱰᱚᱠᱴᱚᱨ ᱪᱚᱱᱫᱚᱨ ᱨᱟᱭ ᱪᱳᱣᱫᱷᱩᱨᱤ ᱡᱮᱱᱟᱨᱮᱞ ᱥᱮᱠᱨᱮᱴᱟᱨᱤ ᱟᱨ ᱢᱟᱱᱚᱵᱮᱱᱫᱨᱚ ᱵᱮᱱᱟᱨᱡᱤ ᱱᱩᱠᱩ ᱠᱚ ᱟᱛᱮᱫ ᱱᱚᱜᱼᱚ ᱱᱚᱣᱟ ᱥᱟᱱᱛᱟᱞ ᱢᱮᱰᱤᱥᱤᱱ ᱯᱟᱵᱽᱞᱤᱥ ᱞᱮᱱᱟ, ᱦᱮᱸ ᱥᱮ? ᱦᱮᱸ, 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 ᱚᱱᱟ ᱟᱨ ᱢᱤᱫᱴᱮᱱ ᱵᱷᱤᱰᱤᱭᱳ ᱨᱮ ᱚᱱᱠᱟᱢ ᱜᱟᱞᱢᱟᱨᱟᱣ ᱠᱟᱱ ᱛᱟᱵᱚᱱ ᱛᱟᱦᱮᱱᱟ, ᱚᱱᱟ ᱦᱚᱸᱧ ᱟᱸᱡᱚᱢ ᱞᱮᱫ ᱜᱮᱭᱟ᱾ ᱦᱮᱸ᱾ ᱵᱩᱡᱷᱟᱹᱣ ᱫᱟ? ᱛᱟᱦᱞᱮ ᱟᱵᱚᱣᱟᱜ ᱵᱷᱟᱨᱚᱛ ᱥᱟᱫᱷᱤᱱᱚᱛᱟ ᱠᱟᱱᱟ 1947 ᱥᱟᱞ 15 ᱟᱜᱚᱥᱴ᱾ ᱦᱮᱸ᱾ ᱟᱨ ᱥᱚᱝᱵᱤᱫᱷᱟᱱ ᱠᱚ ᱵᱮᱱᱟᱣ ᱫᱟ 1950 ᱥᱟᱞ ᱨᱮᱱᱟᱜ 26 ᱡᱟᱱᱩᱣᱟᱨᱤ᱾ ᱦᱮᱸ? ᱦᱮᱸ᱾ ᱛᱟᱦᱞᱮ 1950 ᱠᱷᱚᱱ ᱡᱩᱫᱤ 1925 ᱮᱢ ᱵᱤᱭᱳᱜᱟ, ᱛᱟᱦᱞᱮ ᱛᱤᱱᱟᱹᱜ? 25 ᱵᱚᱪᱷᱚᱨ ᱞᱟᱦᱟ ᱟᱵᱚᱣᱟᱜ ᱱᱚᱣᱟ ᱯᱤ ᱳ ᱵᱚᱱᱤᱭᱟᱜ ᱥᱟᱱᱛᱟᱲ ᱢᱮᱰᱤᱥᱤᱱ ᱧᱮᱞᱚᱜ ᱠᱟᱱᱟ᱾ ᱦᱮᱸ? ᱦᱮᱸ, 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 ᱟᱨᱚ ᱦᱟᱱᱛᱮ ᱥᱠᱨᱮᱯᱨᱳᱰ ᱠᱟᱨᱮᱥᱚ ᱦᱚᱲ ᱠᱚᱨᱮᱱ ᱢᱟᱨᱮ ᱦᱟᱯᱲᱟᱢ ᱵᱳᱭ ᱤᱧ ᱴᱷᱮᱱ ᱛᱟᱦᱮᱸ ᱞᱮᱱᱟ, ᱨᱳᱢᱟᱱ ᱦᱚᱨᱚᱯ ᱛᱮᱠᱚ ᱚᱞ ᱞᱮᱫᱟ᱾ ᱤᱧ ᱨᱮ 19 ᱥᱟᱞ ᱨᱮ ᱤᱧ ᱨᱮᱱ ᱜᱟᱛᱮ ᱜᱤᱫᱽᱨᱟᱹ ᱠᱚ ᱟᱹᱛᱠᱤᱨ ᱠᱮᱫ ᱛᱤᱧᱟ᱾ ᱚᱱᱟᱨᱮ ᱢᱟᱹᱡᱷᱤ ᱟᱹᱨᱤ ᱡᱚᱛᱚ ᱚᱞ ᱛᱟᱦᱮᱸ ᱞᱮᱱᱟ᱾ ᱦᱮᱸ᱾ ᱟᱪᱪᱷᱟ, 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 ᱟᱪᱪᱷᱟ᱾ ᱟᱫᱚ ᱤᱧ ᱵᱟᱵᱟ ᱢᱟᱲᱟᱝ ᱠᱷᱚᱱ ᱜᱮ ᱱᱚᱜᱼᱚ ᱱᱟ ᱠᱚᱫᱚᱭ ᱢᱟᱱᱮ ᱪᱚᱨᱪᱟᱭᱮᱫ ᱛᱟᱦᱮᱱ ᱛᱮ ᱩᱱᱤ ᱴᱷᱮᱱ ᱜᱮ ᱤᱛᱟᱹ ᱠᱚᱫᱚᱧ ᱧᱟᱢ ᱞᱮᱫᱟ᱾ ᱟᱫᱚ ᱜᱟᱛᱮ ᱫᱚ ᱚᱱᱟ ᱫᱚ ᱵᱟᱠᱚ ᱢᱮᱱᱟ, ᱜᱟᱛᱮ ᱫᱚᱨᱮ ᱜᱟᱛᱮᱜ ᱢᱮ, ᱜᱟᱛᱮ ᱢᱟᱭᱟ ᱪᱷᱟᱰᱟᱭ ᱢᱮ, ᱥᱤᱵᱤᱞ ᱥᱚᱲᱚᱢ ᱜᱟᱡᱮ ᱜᱮᱛᱚᱭ ᱰᱟᱢᱟᱰᱳᱞᱮᱫ ᱢᱮ᱾ ᱟᱫᱚ ᱤᱧ ᱥᱟᱶᱛᱮ ᱡᱮ 2019-20, 18 ᱥᱮᱫ ᱨᱮ ᱡᱮ ᱜᱟᱛᱮ, ᱥᱤᱵᱤᱞ ᱥᱚᱲᱚᱢ ᱜᱟᱛᱮ, ᱱᱚᱣᱟ ᱥᱟᱹᱨᱤ ᱫᱷᱚᱨᱚᱢ ᱥᱟᱱᱛᱟᱲ ᱢᱤᱰᱤᱭᱟ ᱠᱚᱵᱤᱨᱟᱡᱽ ᱤᱧ ᱥᱮᱬᱟ ᱟᱠᱚᱣᱟ, ᱱᱩᱠᱩ ᱥᱤᱵᱤᱞ ᱥᱚᱲᱚᱢ ᱜᱟᱛᱮ, ᱜᱟᱛᱮ ᱠᱮᱫ ᱠᱚᱣᱟᱹᱧ᱾ ᱟᱫᱚ ᱰᱟᱢᱟᱰᱳᱞ ᱠᱤᱫᱤᱧᱟ ᱠᱚ ᱚᱱᱟ 1800 ᱥᱟᱞ ᱨᱮᱱᱟᱜ ᱥᱠᱨᱮᱯᱨᱩᱴ ᱠᱟᱨᱮᱯ ᱥᱟᱦᱮᱵᱽ ᱡᱟᱦᱟᱸ ᱦᱚᱲ ᱠᱚᱨᱮ ᱢᱟᱨᱮ ᱦᱟᱯᱲᱟᱢ ᱨᱮᱱᱟᱜ ᱠᱟᱛᱷᱟ ᱡᱟᱦᱟᱸ ᱞᱮᱠᱟ, ᱟᱫᱚ ᱰᱟᱢᱟᱰᱳᱞ ᱠᱤᱫᱤᱧᱟ ᱠᱚ᱾ ᱟᱫᱚ ᱚᱱᱟ ᱡᱟᱦᱟᱸ ᱰᱚᱠᱩᱢᱮᱱᱴ, ᱚᱱᱮ ᱚᱱᱠᱟ ᱠᱚ ᱵᱤᱥᱥᱟᱥᱜᱷᱟᱛᱚᱠ ᱠᱤᱫᱤᱧᱟ ᱥᱟᱱᱛᱟᱲ ᱜᱮ, ᱟᱨ ᱟᱠᱚ ᱦᱚᱸ ᱵᱟᱠᱚ ᱯᱨᱚᱪᱟᱨ ᱮᱫᱟ, ᱚᱱᱟ ᱫᱚ ᱥᱩᱫᱷᱩ ᱠᱚ ᱵᱟᱸᱫᱤ ᱠᱟᱫᱟ, ᱟᱨ ᱵᱟᱠᱷᱟᱡ ᱧᱤᱫᱤᱨ ᱠᱚ ᱡᱚᱢ ᱦᱚᱪᱚᱭᱮᱫ ᱠᱚᱣᱟ᱾ ᱦᱮᱸ, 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 ᱴᱷᱤᱠ, ᱴᱷᱤᱠ, ᱴᱷᱤᱠ᱾ ᱟᱫᱚ ᱱᱚᱝᱠᱟᱱ ᱥᱟᱱᱛᱟᱲ ᱜᱮᱵᱚᱱ ᱰᱷᱮᱨ ᱟᱠᱟᱱᱟ, ᱢᱟᱱᱮ ᱮᱲᱮ ᱥᱟᱱᱛᱟᱲ ᱜᱮ᱾ ᱥᱟᱹᱨᱤ ᱥᱟᱱᱛᱟᱲ ᱫᱚ ᱨᱚᱲ ᱠᱟᱛᱮᱫ ᱟᱢ ᱥᱟᱹᱨᱤ ᱦᱚᱨᱛᱮ ᱰᱟᱦᱟᱨᱟᱣ ᱢᱮᱭᱟ, ᱥᱟᱹᱨᱤ ᱨᱮᱭ ᱪᱟᱪᱚ ᱢᱮᱭᱟ, ᱥᱟᱹᱨᱤ ᱥᱟᱹᱨᱤ ᱠᱟᱹᱢᱤ ᱧᱟᱢ ᱦᱚᱪᱚ ᱢᱮᱭᱟ, ᱥᱟᱹᱨᱤ ᱥᱟᱹᱨᱤ ᱫᱷᱚᱨᱚᱢᱮ ᱫᱚᱦᱚ ᱦᱚᱪᱚ ᱢᱮᱭᱟ, ᱚᱱᱠᱟ ᱢᱟᱵᱚᱱ ᱟᱫ ᱪᱟᱵᱟ ᱟᱠᱟᱱᱟ᱾ ᱟᱫ ᱪᱟᱵᱟ ᱠᱟᱱᱟ ᱵᱚᱱ, ᱦᱮᱸ, ᱦᱮᱸ, ᱦᱮᱸ᱾ ᱟᱫᱚ ᱠᱟᱛᱷᱟ ᱫᱚ ᱦᱩᱭᱩᱜ ᱠᱟᱱᱟ, ᱡᱮᱦᱮᱛᱩ ᱟᱵᱚ ᱱᱚᱜᱼᱚᱭ ᱡᱮ ᱚᱱᱟ ᱢᱟᱲᱟᱝ ᱚᱱᱟ ᱪᱮ ᱚᱱᱟ ᱠᱚ ᱢᱮᱱ ᱫᱟᱠᱚ ᱤᱭᱟᱹ, ᱫᱟᱢᱤᱱ ᱤᱠᱳ, ᱫᱟᱢᱤᱱ ᱤᱠᱳ, ᱢᱟᱱᱮ ᱯᱟᱦᱟᱲᱮᱨ ᱯᱟᱫᱚ ᱫᱮᱥᱮ᱾ ᱦᱮᱸ, ᱢᱟᱱᱮ ᱵᱩᱨᱩ ᱞᱟᱛᱟᱨ ᱨᱮ, ᱢᱟᱱᱮ ᱚᱱᱟ ᱨᱟᱡᱽᱢᱚᱦᱚᱞ ᱵᱩᱨᱩ ᱞᱟᱛᱟᱨ ᱨᱮ, ᱚᱱᱟ ᱵᱷᱚᱜᱽᱱᱟᱰᱤ ᱡᱟᱦᱟᱸ ᱠᱚᱨᱮ, ᱟᱵᱚ ᱚᱱᱟ ᱠᱚᱨᱮ ᱪᱟᱞᱟᱣ ᱠᱟᱛᱮ ᱱᱩᱠᱩ ᱤᱝᱨᱮᱡᱽ ᱠᱚ ᱩᱱ ᱫᱚ ᱤᱥᱴ ᱤᱱᱰᱤᱭᱟ ᱠᱳᱢᱯᱟᱱᱤ ᱟᱠᱚ ᱚᱱᱟ ᱵᱮᱵᱽᱥᱟ ᱛᱟᱞᱟᱛᱮ ᱟᱠᱚᱣᱟᱜ ᱠᱷᱨᱤᱥᱴᱟᱱ ᱫᱷᱚᱨᱚᱢ ᱯᱟᱥᱱᱟᱣ ᱯᱳᱭᱞᱳ ᱠᱚ ᱦᱮᱡ ᱞᱮᱱᱟ, ᱚᱱᱟᱛᱮ ᱵᱟᱠᱚ ᱫᱟᱲᱮᱭᱟᱜ ᱵᱚᱱᱟ, ᱩᱱ ᱫᱚ ᱵᱤᱡᱽᱱᱮᱥ ᱟᱵᱚ ᱪᱮᱛᱟᱱ ᱨᱮᱠᱚ ᱴᱮᱦᱟᱸᱰ ᱠᱮᱜᱼᱟ᱾ ᱛᱟᱨᱯᱚᱨᱮ ᱪᱤᱞᱤ ᱞᱚᱨᱰ ᱣᱟᱨᱮᱱ ᱦᱮᱥᱴᱤᱝᱥ ᱥᱮ ᱚᱠᱚᱭ ᱪᱤᱨᱚᱥᱛᱷᱟᱭᱤ ᱵᱚᱱᱫᱳᱵᱚᱥᱛᱚᱭ ᱪᱟᱹᱞᱩ ᱠᱮᱫᱟ᱾ ᱦᱮᱸ, ᱱᱩᱠᱩ ᱡᱚᱢᱤᱫᱟᱨ ᱤᱡᱟᱨᱟ, ᱦᱮᱸ, ᱱᱩᱠᱩ ᱡᱚᱛᱚ ᱤᱭᱟᱹ ᱠᱮᱫ ᱠᱚᱣᱟ᱾ ᱟᱫᱚ ᱟᱵᱚ ᱢᱟ ᱥᱟᱫᱷᱤᱱ ᱡᱤᱵᱤ, ᱟᱵᱚ ᱫᱚ ᱡᱟᱦᱟᱸ ᱴᱷᱮᱡ ᱜᱮ ᱱᱚᱣᱟ ᱵᱩᱨᱩ ᱠᱚᱨᱮ ᱵᱚᱱ ᱪᱟᱞᱟᱜ ᱠᱟᱱ ᱛᱟᱦᱮᱱᱟ, ᱟᱵᱚ ᱞᱮᱠᱟ ᱠᱟᱛᱮ ᱵᱚᱱ ᱫᱚᱠᱷᱚᱞ ᱡᱚᱝᱚᱜ ᱠᱟᱱ ᱛᱟᱦᱮᱱᱟ᱾ ᱦᱮᱸ, ᱟᱫᱚ ᱟᱵᱚ ᱞᱮᱠᱟ ᱫᱚᱠᱷᱚᱞ ᱢᱟ, ᱩᱱ ᱢᱟ ᱚᱞᱚᱜ ᱯᱟᱲᱦᱟᱜ ᱢᱟ ᱵᱟᱵᱚᱱ ᱵᱟᱲᱟᱭ ᱠᱟᱱ ᱛᱟᱦᱮᱱᱟ, ᱟᱨᱟᱢ ᱥᱮ ᱢᱟᱱᱮ ᱟᱢ ᱱᱤᱱᱟᱹᱜ ᱛᱮ ᱫᱚᱠᱷᱚᱞ ᱢᱮ, ᱤᱧ ᱱᱤᱱᱟᱹᱜ ᱛᱮ ᱫᱚᱠᱷᱚᱞ ᱢᱮ, ᱟᱵᱚ ᱜᱮ ᱥᱚᱝᱵᱤᱫᱷᱟᱱ᱾ ᱦᱮᱸ? ᱟᱵᱚ ᱜᱮ ᱥᱚᱝᱵᱤᱫᱷᱟᱱ, ᱦᱮᱸ, ᱠᱤᱱᱛᱩ ᱱᱚᱜᱼᱚ ᱱᱟ ᱩᱱᱠᱩ ᱡᱚᱠᱷᱚᱱ ᱚᱱᱟ ᱡᱚᱢᱤᱫᱟᱨ ᱤᱡᱟᱨᱟ ᱵᱮᱵᱚᱥᱛᱷᱟ ᱩᱱᱠᱩ ᱪᱤᱨᱚᱥᱛᱷᱟᱭᱤ ᱵᱚᱱᱫᱳᱵᱚᱥᱛᱚ ᱠᱮᱫ ᱠᱚᱣᱟ ᱠᱚ, ᱟᱫᱚ ᱩᱱ ᱥᱚᱢᱚᱭ ᱟᱵᱚ ᱴᱷᱮᱱ ᱩᱱᱠᱩ ᱠᱷᱟᱡᱽᱱᱟ ᱦᱟᱛᱟᱣ ᱠᱚ ᱫᱷᱩᱨᱟᱹᱣ ᱮᱱᱟ᱾ ᱡᱮ ᱛᱟᱦᱞᱮ ᱩᱱᱠᱩ ᱠᱚ ᱩᱫᱩᱜ ᱮᱫᱟ, ᱟᱞᱮ ᱫᱚ ᱱᱚᱜᱼᱚᱭ ᱪᱤᱨᱚᱥᱛᱷᱟᱭᱤ ᱵᱚᱱᱫᱳᱵᱚᱥᱛᱚ, ᱛᱟᱦᱞᱮ ᱱᱚᱣᱟ ᱫᱚ ᱤᱧᱟᱹᱜ ᱡᱚᱢᱤ, ᱟᱵᱚ ᱢᱟ ᱵᱟᱵᱚᱱ ᱩᱫᱩᱜ ᱫᱟᱲᱮᱭᱟᱜ ᱠᱟᱱ᱾ ᱡᱚᱠᱷᱚᱱ ᱵᱟᱵᱚᱱ ᱮᱢ ᱮᱫᱟ, ᱩᱱ ᱠᱷᱟᱱ ᱜᱮᱛᱚ ᱟᱵᱚ ᱪᱮᱛᱟᱱ ᱨᱮ ᱱᱟᱦᱟᱪᱟᱨ ᱪᱟᱞᱟᱜ ᱠᱟᱱᱟ᱾ ᱚᱱᱟ ᱠᱟᱨᱚᱱ ᱛᱮ ᱢᱤᱫ ᱥᱮᱫ ᱜᱚᱴ ᱥᱮᱫ ᱵᱚᱱ ᱪᱟᱞᱟᱣᱱᱟ, ᱚᱱᱟ ᱫᱟᱢᱤᱱ ᱤᱠᱳ, ᱡᱟᱦᱟᱸ ᱫᱚ ᱨᱟᱡᱽᱢᱚᱦᱚᱞ ᱵᱩᱨᱩ ᱞᱟᱛᱟᱨ, ᱢᱟᱱᱮ ᱫᱟᱢᱤᱱ ᱤᱠᱳ ᱨᱮᱱᱟᱜ ᱚᱨᱛᱷᱚ ᱦᱩᱭᱩᱜ ᱠᱟᱱᱟ ᱯᱟᱦᱟᱲᱮᱨ ᱯᱟᱫᱚ ᱫᱮᱥᱮ, ᱢᱟᱱᱮ ᱵᱩᱨᱩ ᱞᱟᱛᱟᱨ ᱨᱮ᱾ ᱦᱮᱸ᱾ ᱟᱪᱪᱷᱟ, ᱟᱪᱪᱷᱟ᱾ ᱟᱫᱚ ᱚᱸᱰᱮ ᱦᱚᱸ ᱵᱮᱥ ᱠᱤᱪᱷᱩ ᱫᱤᱱ, ᱠᱤᱪᱷᱩ ᱥᱮᱨᱢᱟ ᱟᱵᱚ ᱞᱮᱠᱟ ᱠᱟᱛᱮ ᱫᱟᱨᱮ ᱵᱩᱨᱩ ᱱᱟᱹᱲᱤ ᱢᱟᱜ ᱯᱷᱟᱨᱪᱟ ᱠᱟᱛᱮ ᱚᱸᱰᱮ ᱟᱵᱚ ᱤᱛᱟᱹ ᱠᱚᱵᱚᱱ ᱮᱨ ᱮᱫᱟ, ᱡᱚᱢ ᱧᱩ ᱵᱟᱧᱪᱟᱜ ᱞᱟᱹᱜᱤᱫ ᱛᱮ᱾ ᱴᱷᱤᱠ ᱚᱸᱰᱮ ᱦᱚᱸ ᱚᱱᱟ ᱪᱤᱨᱚᱥᱛᱷᱟᱭᱤ ᱵᱚᱱᱫᱳᱵᱚᱥᱛᱚ ᱛᱮ ᱱᱩᱠᱩ ᱡᱚᱢᱤᱫᱟᱨ, ᱢᱚᱦᱟᱡᱚᱱ, ᱱᱩᱠᱩ ᱠᱚ ᱤᱝᱨᱮᱡᱽ ᱠᱚ ᱚᱸᱰᱮ ᱪᱟᱞᱟᱣ ᱠᱟᱛᱮ ᱟᱵᱚ ᱪᱮᱛᱟᱱ ᱨᱮᱠᱚ ᱱᱟᱦᱟᱪᱟᱨ ᱠᱚ ᱫᱷᱩᱨᱟᱹᱣ ᱮᱱᱟ᱾ ᱦᱮᱸ, ᱚᱱᱟᱛᱮ ᱠᱚᱨ ᱮᱢ ᱯᱮ, ᱠᱚᱨ ᱵᱟᱯᱮ ᱮᱢ ᱞᱮᱠᱷᱟᱱ ᱟᱵᱚ ᱪᱮᱛᱟᱱ ᱨᱮ ᱱᱟᱦᱟᱪᱟᱨ, ᱚᱱᱟ ᱛᱮᱦᱚᱸ ᱵᱟᱠᱚ ᱥᱟᱱᱛᱤ ᱞᱮᱱᱛᱮ ᱥᱮᱥ ᱨᱮ ᱟᱵᱚᱨᱮᱱ ᱮᱨᱟ ᱩᱨᱩ ᱠᱚ ᱱᱟᱭ ᱱᱟᱯᱟᱭ ᱧᱮᱞᱛᱮ ᱩᱱᱠᱩ ᱟᱨ ᱟᱠᱚ ᱞᱮᱠᱟ ᱠᱟᱛᱮ ᱠᱚ ᱵᱮᱵᱚᱦᱟᱨ ᱠᱚᱣᱟ᱾ ᱱᱚᱣᱟ ᱥᱮᱱᱴᱤᱢᱮᱱᱴᱟᱞ ᱪᱮᱛᱟᱱ ᱨᱮ ᱡᱚᱠᱷᱚᱱ ᱟᱜᱷᱟᱛ ᱵᱮᱜᱷᱟᱛ ᱰᱷᱮᱨ ᱜᱮ ᱵᱟᱹᱲᱛᱤ ᱤᱫᱤᱭᱮᱱᱟ, ᱛᱚᱵᱮ ᱛᱚ ᱟᱵᱚ ᱫᱚᱵᱚᱱ ᱛᱟᱯᱟᱢ ᱟᱠᱟᱱᱟ᱾ ᱦᱮᱸ, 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 ᱦᱮᱸ᱾ ᱟᱨ ᱚᱱᱟᱜᱮ 1855 ᱥᱟᱞᱟᱜ 30 ᱡᱩᱱ ᱥᱤᱫᱩ ᱠᱟᱹᱱᱦᱩ ᱱᱮᱛᱨᱤᱛᱵ ᱛᱮ ᱥᱟᱱᱛᱟᱲ ᱦᱩᱞ, ᱩᱠᱩᱨ ᱚᱸᱰᱮ ᱫᱚ ᱟᱹᱫᱤᱵᱟᱹᱥᱤ ᱦᱩᱞ ᱵᱟᱝ ᱧᱩᱛᱩᱢ ᱞᱮᱱᱟ, ᱩᱠᱩᱨ ᱚᱸᱰᱮ ᱫᱚ ᱢᱩᱱᱰᱟᱹ ᱦᱩᱞ ᱵᱟᱝ ᱧᱩᱛᱩᱢ ᱞᱮᱱᱟ, ᱩᱠᱩᱨ ᱚᱸᱰᱮ ᱫᱚ ᱠᱷᱟᱲᱭᱟ ᱥᱮ ᱳᱨᱟᱝ, ᱚᱥᱩᱨ, ᱵᱳᱭᱜᱟ, ᱞᱤᱢᱵᱩ, ᱛᱟᱢᱟᱝ ᱦᱩᱞ ᱫᱚ ᱵᱟᱝ ᱧᱩᱛᱩᱢ ᱞᱮᱱᱟ᱾ ᱛᱟᱦᱞᱮ ᱮᱠᱮᱱ ᱥᱟᱱᱛᱟᱲ ᱚᱸᱰᱮ, ᱢᱟᱱᱮ ᱥᱟᱱᱛᱟᱲ ᱞᱮᱠᱟᱛᱮ ᱵᱚᱱ ᱞᱟᱹᱲᱦᱟᱹᱭ ᱞᱮᱫ ᱛᱮ ᱥᱟᱱᱛᱟᱲ ᱦᱩᱞ, ᱱᱚᱣᱟ ᱫᱚ ᱥᱟᱹᱨᱤ ᱥᱟᱹᱨᱤ᱾ ᱦᱮᱸ, ᱥᱟᱹᱨᱤ ᱥᱟᱹᱨᱤ ᱜᱮ, ᱦᱮᱸ, ᱥᱟᱹᱨᱤ ᱥᱟᱹᱨᱤ᱾ ᱚᱱᱟ ᱞᱮᱠᱟ ᱠᱟᱛᱮ ᱟᱵᱚ ᱫᱚ ᱥᱟᱱᱛᱟᱲ ᱦᱩᱞ, ᱵᱟᱝᱞᱟ ᱛᱮᱫᱚ ᱥᱟᱱᱛᱟᱞ ᱵᱤᱫᱽᱫᱨᱳᱦᱚ, ᱦᱮᱸ, ᱥᱟᱱᱛᱟᱞ ᱦᱩᱞ ᱫᱚ ᱚᱸᱰᱮ ᱫᱚ ᱵᱟᱱᱟᱨ ᱜᱮ ᱛᱟᱛᱯᱚᱨᱡᱚᱣᱟ᱾ ᱡᱮᱢᱚᱱ ᱥᱤᱠᱟᱨ ᱨᱮᱱᱟᱜ ᱠᱟᱛᱷᱟ, ᱥᱤᱠᱟᱨ ᱢᱟᱱᱮ ᱡᱩᱫᱤ ᱵᱟᱝᱞᱟ ᱠᱟᱛᱷᱟᱢ ᱢᱮᱱᱟ ᱥᱤᱠᱟᱨ, ᱥᱤᱠᱟᱨ ᱢᱟᱱᱮ ᱦᱚᱪᱪᱷᱮ ᱟᱦᱚᱨᱚᱱ ᱠᱚᱨᱟ, ᱟᱨ ᱢᱤᱫᱴᱮᱱ ᱥᱤᱠᱟᱨ ᱢᱟᱱᱮ ᱦᱚᱪᱪᱷᱮ ᱢᱮᱱᱮ ᱱᱮᱣᱟ, ᱢᱟᱱᱮ ᱟᱢ ᱫᱚ ᱥᱤᱠᱟᱨᱤᱧ ᱵᱟᱛᱟᱣ ᱠᱮᱫᱟ᱾ ᱦᱳᱭ, ᱟᱫᱚ ᱚᱱᱠᱟ ᱞᱮᱠᱟ ᱠᱟᱛᱮ ᱜᱮ, ᱡᱮᱦᱮᱛᱩ ᱦᱩᱞ ᱵᱟᱢ ᱦᱩᱞ ᱞᱮᱠᱷᱟᱡ ᱫᱚ ᱵᱟᱢ ᱥᱚᱦᱤᱫᱚᱜ ᱠᱟᱱᱟ ᱛᱚ᱾ ᱵᱟᱢ ᱥᱚᱦᱤᱫᱚᱜ ᱠᱟᱱᱟ ᱛᱚ, ᱦᱮᱸ, ᱴᱷᱤᱠ, ᱴᱷᱤᱠ᱾ ᱟᱫᱚ ᱟᱵᱚ ᱫᱚ ᱥᱟᱱᱛᱟᱲ ᱦᱩᱞ, ᱟᱫᱚ ᱚᱠᱚᱭ ᱚᱠᱟ ᱞᱮᱠᱟ ᱢᱤᱱᱤᱝ ᱡᱚᱝᱚᱜᱼᱟ, ᱚᱱᱟ ᱫᱚ ᱟᱭᱟᱜ ᱵᱮᱯᱟᱨ, ᱢᱮᱱᱠᱷᱟᱱ ᱟᱵᱚ ᱫᱚ ᱥᱟᱱᱛᱟᱲ ᱦᱩᱞ᱾ ᱢᱟᱱᱮ, ᱦᱮᱸ, ᱱᱚᱣᱟ ᱫᱚ ᱢᱮᱱ ᱜᱟᱱᱚᱜᱼᱟ ᱥᱟᱹᱨᱤ ᱫᱷᱚᱨᱚᱢ, ᱚᱱᱮ ᱡᱮ ᱥᱟᱹᱨᱤ ᱫᱷᱚᱨᱚᱢ ᱥᱟᱹᱨᱤ ᱞᱟᱹᱲᱦᱟᱹᱭ᱾ ᱦᱳᱭ᱾ ᱜᱚᱢᱠᱮ, ᱚᱱᱟ ᱠᱚ ᱢᱮᱱ ᱞᱮᱠᱟ ᱟᱹᱰᱤ ᱟᱹᱪᱩᱨ ᱵᱤᱦᱩᱨ ᱛᱮ ᱵᱩᱡᱷᱟᱹᱣ ᱫᱤᱧ, ᱟᱹᱰᱤ ᱱᱟᱯᱟᱭ ᱥᱟᱺᱦᱤᱡ ᱛᱮ ᱟᱹᱰᱤ ᱟᱹᱰᱤ ᱟᱭᱢᱟ ᱟᱭᱢᱟ ᱥᱟᱨᱦᱟᱣ᱾ ᱦᱮᱸ, ᱟᱨ ᱢᱤᱫᱴᱮᱡ ᱠᱟᱛᱷᱟᱧ ᱠᱩᱞᱤᱭᱮᱫ ᱢᱮ ᱠᱟᱱ ᱛᱟᱦᱮᱱᱟ ᱡᱮ ᱱᱚᱜᱼᱚᱭ ᱡᱮ ᱟᱵᱚᱣᱟᱜ ᱥᱟᱱᱛᱟᱲ ᱢᱮᱰᱤᱥᱤᱱ ᱡᱟᱦᱟᱸᱴᱟᱜ ᱮᱢ, ᱢᱟᱱᱮ ᱟᱢᱟᱜ ᱛᱤ ᱛᱮᱜᱮ ᱡᱟᱦᱟᱸ ᱫᱚ ᱚᱱᱟ ᱫᱚ ᱟᱵᱤᱥᱠᱟᱨ ᱟᱠᱟᱱᱟ᱾ ᱦᱮᱸ, ᱦᱮᱸ᱾ ᱟᱫᱚ ᱱᱚᱣᱟ ᱟᱞᱮ ᱵᱚᱨᱫᱷᱚᱢᱟᱱ ᱱᱚᱣᱟ ᱠᱟᱴᱣᱟ ᱱᱟᱠᱷᱟ ᱫᱚ ᱟᱢᱟᱜ ᱱᱚᱣᱟ ᱠᱳᱢᱯᱟᱱᱤ ᱴᱷᱮᱡ ᱢᱤᱫ ᱵᱟᱨᱭᱟ ᱜᱤᱫᱽᱨᱟᱹ ᱠᱚᱦᱚᱸ ᱠᱚ ᱦᱤᱡᱩᱜ ᱠᱟᱱᱟ ᱥᱮ ᱵᱟᱝ? ᱦᱟᱯᱮ ᱜᱚᱝᱠᱮ, ᱠᱟᱬᱟ ᱦᱚᱲ ᱟᱨᱥᱤ ᱟᱞᱚᱢ ᱮᱢᱟᱭᱟ, ᱠᱟᱨᱚᱱ ᱠᱟᱬᱟ ᱜᱮ ᱦᱚᱛᱮ, ᱢᱮᱫ ᱛᱮᱠᱚ ᱠᱟᱬᱟ ᱜᱮ ᱦᱚᱛᱮ ᱛᱮ ᱵᱟᱠᱚ ᱧᱮᱧᱮᱞᱟ᱾ ᱟᱨ ᱠᱩᱲᱤᱭᱟᱹ ᱜᱚᱝᱠᱮ ᱠᱟᱹᱢᱤ ᱟᱞᱚᱢ ᱮᱢᱟᱭᱟ, ᱠᱟᱨᱚᱱ ᱠᱩᱲᱤᱭᱟᱹ ᱜᱮ ᱦᱚᱛᱮ ᱛᱮ ᱵᱟᱭ ᱠᱟᱹᱢᱤᱭᱟ᱾ ᱟᱫᱚ ᱟᱪᱪᱷᱟ᱾ ᱥᱟᱱᱛᱟᱲ ᱫᱚ ᱵᱮᱯᱟᱨᱤ ᱵᱮᱯᱟᱨ ᱛᱮᱫᱚ ᱟᱹᱰᱤ ᱵᱚᱱ ᱞᱟᱵᱟᱲ ᱜᱮᱭᱟ, ᱠᱩᱲᱤᱭᱟᱹ ᱜᱮᱭᱟ ᱵᱚᱱ, ᱠᱟᱬᱟ ᱜᱮᱭᱟ ᱵᱚᱱ᱾ ᱦᱮᱸ, ᱟᱫᱚ ᱡᱩᱫᱤ ᱪᱚᱠᱠᱷᱩ ᱫᱟᱱᱤ ᱮᱢ ᱫᱟᱵᱚᱱ ᱫᱟᱲᱮ ᱵᱚᱱ ᱠᱷᱟᱡ ᱫᱚ ᱱᱚᱣᱟ ᱫᱚ ᱦᱟᱸᱜ ᱵᱟᱹᱧ ᱞᱟᱹᱭ ᱫᱟᱲᱮᱭᱟᱜ ᱠᱟᱱᱟ᱾ ᱦᱮᱸ, ᱟᱫᱚ ᱟᱪᱪᱷᱟ, ᱠᱟᱴᱟ ᱟᱪᱪᱷᱟ᱾ ᱠᱚᱨᱮ ᱟᱯᱮ ᱫᱚᱯᱮ ᱠᱩᱲᱤᱭᱟᱹ ᱥᱮ ᱪᱟᱞᱟᱜ ᱯᱮ? ᱟᱨ ᱢᱮᱫ ᱢᱮᱱᱟᱜ ᱛᱟᱯᱮᱭᱟ ᱥᱮ ᱵᱟᱹᱱᱩᱜ ᱛᱟᱯᱮᱭᱟ? ᱠᱟᱬᱟ ᱜᱮᱭᱟ ᱯᱮ ᱥᱮ ᱢᱮᱫ ᱢᱮᱱᱟᱜ ᱛᱟᱯᱮᱭᱟ? ᱚᱱᱟ ᱫᱚ ᱟᱯᱮ ᱜᱮ ᱢᱟ ᱟᱭ ᱩᱢᱟᱹᱱ᱾ ᱵᱟᱝ ᱜᱚᱝᱠᱮ, ᱟᱥᱚᱞᱮ ᱴᱷᱤᱠ ᱜᱮᱢ ᱞᱟᱹᱭ ᱟᱠᱟᱫ, ᱢᱟᱱᱮ ᱠᱟᱬᱟ ᱫᱚ ᱠᱟᱬᱟ ᱜᱮ ᱛᱟᱦᱮᱸ ᱠᱟᱱᱟ, ᱢᱟᱱᱮ ᱟᱢᱟᱜ ᱱᱚᱣᱟ ᱠᱚ ᱵᱷᱤᱰᱤᱭᱳ ᱧᱮᱞ ᱠᱟᱛᱮ ᱜᱮ ᱛᱷᱚᱲᱟ ᱡᱷᱤᱡᱚᱜᱚᱜ ᱠᱟᱱᱟ, ᱵᱩᱡᱷᱟᱹᱣ ᱫᱟ? ᱦᱮᱸ, ᱪᱮᱫᱟᱜ ᱥᱮ ᱱᱚᱣᱟ ᱠᱚᱫᱚ ᱯᱨᱚᱪᱟᱨ ᱦᱚᱸ ᱦᱚᱭᱛᱳ ᱛᱟᱦᱮᱸ ᱠᱟᱱ ᱜᱮᱭᱟ, ᱢᱮᱱᱠᱷᱟᱱ ᱟᱞᱮ ᱠᱚᱣᱟᱜ ᱱᱚᱡᱚᱨ ᱨᱮ ᱵᱟᱝ ᱯᱟᱲᱟᱣ ᱠᱟᱱ ᱛᱟᱦᱮᱱᱟ, ᱵᱩᱡᱷᱟᱹᱣ ᱫᱟ? ᱦᱮᱸ᱾ ᱛᱮᱦᱮᱧ ᱟᱨᱚ ᱢᱤᱫᱴᱮᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱵᱤᱱᱯᱩᱨ ᱯᱤᱲ ᱜᱚᱰᱮᱛ ᱛᱮᱦᱮᱧ ᱮ ᱢᱮᱱᱫᱟ, ᱚᱞ ᱪᱤᱠᱤᱢ ᱥᱮᱬᱟᱭ ᱢᱟᱱᱮ ᱜᱮ ᱟᱢ ᱫᱚ ᱥᱟᱨᱱᱟ ᱫᱷᱚᱨᱚᱢ ᱦᱚᱲ ᱠᱟᱱᱟᱢ᱾ ᱟᱨᱮ ᱵᱟᱯᱨᱮ᱾ ᱧᱮᱞ ᱢᱮ, ᱟᱲᱟᱜ ᱠᱟᱫᱟ ᱱᱤᱛᱚᱜ᱾ ᱦᱮᱸ, ᱱᱚᱝᱠᱟ? ᱦᱮᱸ᱾ ᱟᱫᱚ ᱜᱚᱝᱠᱮ, ᱛᱟᱦᱞᱮ ᱚᱞ ᱪᱤᱠᱤ ᱟᱞᱚᱢ ᱥᱮᱬᱟᱭᱟ ᱡᱩᱫᱤ ᱛᱟᱦᱞᱮᱢ ᱥᱟᱨᱱᱟ ᱫᱷᱚᱨᱚᱢᱚᱜᱼᱟ᱾ ᱟᱨ ᱵᱟᱝᱞᱟ ᱵᱚᱨᱱᱚᱢᱟᱞᱟ ᱚ ᱟ ᱠᱚ ᱠᱷᱚ ᱪᱚᱱᱫᱚ ᱵᱤᱱᱫᱩ ᱦᱟᱹᱵᱤᱡ ᱮᱢ ᱯᱟᱲᱦᱟᱣ ᱞᱮᱱᱠᱷᱟᱱ ᱟᱢ ᱫᱚ ᱦᱤᱱᱫᱩ ᱫᱷᱚᱨᱚᱢᱚᱜ ᱟᱢ᱾ ᱦᱤᱱᱫᱩ ᱫᱷᱚᱨᱚᱢ ᱨᱮᱱᱟᱜ ᱵᱟᱝᱟ, ᱟᱨᱮ ᱵᱟᱯᱨᱮ᱾ ᱟᱨ ᱤᱝᱨᱮᱡᱤ ᱛᱮᱢ ᱯᱟᱲᱦᱟᱣ ᱞᱮᱱᱠᱷᱟᱱ ᱟᱢ ᱫᱚ ᱠᱷᱨᱤᱥᱴᱟᱱ ᱫᱷᱚᱨᱚᱢᱚᱜ ᱟᱢ᱾ ᱟᱪᱪᱷᱟ, ᱟᱪᱪᱷᱟ, ᱱᱚᱝᱠᱟᱱ ᱠᱟᱛᱷᱟ᱾ ᱟᱨ ᱟᱨᱵᱤ ᱵᱷᱟᱥᱟ ᱛᱮᱢ ᱯᱟᱲᱦᱟᱣ ᱞᱮᱱᱠᱷᱟᱱ ᱤᱥᱞᱟᱢ ᱫᱷᱚᱨᱚᱢᱚᱜ ᱟᱢ᱾ ᱤᱥᱞᱟᱢ ᱫᱷᱚᱨᱚᱢ, ᱟᱪᱪᱷᱟ, ᱦᱮᱸ᱾ ᱢᱟ ᱵᱟᱵᱟ, ᱟᱢ ᱥᱟᱢᱞᱟᱜ ᱢᱮ ᱥᱟᱱᱛᱟᱲ᱾ ᱦᱮᱸ, ᱟᱫᱚ ᱵᱟᱢ ᱴᱷᱩᱠᱟᱹᱣ ᱞᱮᱫᱮᱭᱟ? ᱦᱟᱱᱮ ᱩᱱ ᱨᱮᱵᱮᱱ ᱴᱷᱩᱠᱟᱹᱣ ᱞᱮᱫᱮ ᱫᱚ, ᱦᱟᱱᱮ ᱡᱷᱟᱲᱠᱷᱚᱸᱰ ᱨᱮᱱ ᱩᱱᱤᱴᱟᱜ᱾ ᱱᱩᱭᱤᱧ ᱮᱢᱟᱫᱮ ᱜᱮᱭᱟ, ᱧᱮᱞ ᱢᱮ ᱦᱟᱸᱜ, ᱵᱩᱡᱽ ᱫᱟᱢ᱾ ᱟᱪᱪᱷᱟ᱾ ᱱᱚᱣᱟ ᱥᱚᱢᱚᱭ ᱵᱮᱱ ᱴᱷᱩᱠᱟᱹᱣᱮᱭᱟ ᱵᱟᱝ ᱦᱟᱸᱜ᱾ ᱦᱮᱸ, ᱦᱮᱸ, ᱟᱫᱚ ᱱᱩᱭᱤᱧ ᱮᱢ ᱠᱟᱫᱮᱭᱟ, ᱟᱹᱰᱤ ᱞᱚᱞᱚ ᱞᱚᱞᱚᱧ ᱮᱢ ᱠᱟᱫᱮᱭᱟ᱾ ᱦᱮᱸ᱾ ᱟᱪᱪᱷᱟ, ᱦᱮᱸ᱾ ᱟᱫᱚ ᱤᱧᱟᱹᱜ ᱜᱮ ᱫᱳᱥᱮ ᱧᱮᱞ ᱮᱫᱟ, ᱟᱡ ᱫᱚ ᱟᱭᱟᱜ ᱫᱳᱥ ᱫᱚ ᱵᱟᱭ ᱧᱮᱞ ᱮᱫᱟ᱾ ᱥᱟᱨᱱᱟ ᱫᱷᱚᱨᱚᱢᱮ ᱯᱟᱥᱱᱟᱣ ᱮᱫᱟ, ᱥᱟᱨᱱᱟ ᱫᱷᱚᱨᱚᱢᱮ ᱯᱟᱥᱱᱟᱣ ᱮᱫᱟ, ᱦᱤᱛᱟᱹᱞ ᱛᱟᱠᱚ ᱡᱚᱢ ᱥᱤᱢ ᱵᱤᱱᱛᱤ, ᱢᱟᱹᱱᱢᱤ ᱥᱤᱨᱡᱚᱱ ᱨᱮᱱᱟᱜ ᱠᱟᱹᱦᱱᱤ᱾ ᱟᱫᱚᱧ ᱢᱮᱱᱫᱟ, ᱦᱤᱛᱟᱹᱞ ᱠᱷᱟᱡ ᱫᱚ ᱛᱟᱦᱞᱮ ᱢᱩᱱᱰᱟᱹ ᱵᱚᱭᱦᱟ ᱫᱚᱠᱚ ᱢᱟᱱᱟᱣ ᱮᱫᱟ ᱥᱮ ᱵᱟᱝ ᱦᱤᱛᱟᱹᱞ ᱫᱚ? ᱦᱮᱸ, ᱦᱮᱸ, ᱦᱮᱸ᱾ ᱠᱩᱲᱢᱤ ᱵᱚᱭᱦᱟ ᱠᱚ ᱦᱤᱛᱟᱹᱞ ᱵᱳᱭ ᱠᱚ ᱢᱟᱱᱟᱣ ᱮᱫᱟ ᱥᱮ ᱵᱟᱝ? ᱚᱱᱟ ᱫᱚ ᱟᱹᱫᱤᱵᱟᱹᱥᱤ ᱫᱷᱚᱨᱚᱢ ᱠᱟᱱᱟ ᱥᱮ ᱥᱟᱨᱱᱟ ᱫᱷᱚᱨᱚᱢ? ᱥᱟᱱᱛᱟᱲ ᱫᱷᱚᱨᱚᱢ ᱥᱟᱹᱨᱤ ᱫᱷᱚᱨᱚᱢ ᱫᱚ ᱵᱟᱝ ᱠᱟᱱᱟ ᱥᱮ? ᱵᱟᱝ ᱠᱟᱱᱟ, ᱦᱳᱭ, ᱦᱳᱭ, ᱦᱳᱭ᱾ ᱫᱚᱢᱮᱧ ᱮᱢᱟᱫᱮᱭᱟ, ᱟᱢ ᱧᱮᱞ ᱢᱮ ᱦᱟᱸᱜ ᱪᱮᱫ ᱞᱮᱠᱟ ᱞᱚᱞᱚ ᱞᱚᱞᱚᱧ ᱢᱮᱱ ᱠᱮᱫᱮᱭᱟ᱾ ᱦᱳᱭ, ᱩᱱᱨᱮ ᱚᱱᱟ ᱵᱷᱤᱰᱤᱭᱳ ᱠᱚᱧ ᱧᱮᱞ ᱛᱟᱢ, ᱟᱸᱡᱚᱢ ᱞᱮᱫ, ᱤᱧ ᱫᱚ ᱟᱹᱰᱤ ᱠᱟᱡᱟᱠ ᱤᱧ ᱟᱸᱡᱚᱢ ᱛᱟᱢ ᱜᱮᱭᱟ ᱜᱚᱢᱠᱮ, ᱵᱩᱡᱷᱟᱹᱣ? ᱦᱮᱸ, ᱟᱨ ᱚᱱᱠᱟ ᱢᱟᱱᱮ ᱜᱟᱹᱪᱷᱤ ᱠᱚᱧ ᱛᱩᱫ ᱨᱮᱦᱚᱸ, ᱛᱟᱦᱞᱮ ᱚᱸᱰᱮᱧ ᱣᱮᱴ ᱠᱷᱚᱱᱤᱧ ᱜᱩᱡᱟᱹᱣ ᱠᱟᱜᱼᱟ, ᱵᱚᱦᱚᱜ ᱤᱭᱟᱹ ᱨᱮ, ᱞᱩᱛᱩᱨ ᱨᱮ, ᱟᱨ ᱚᱱᱟ ᱠᱚᱧ ᱟᱲᱟᱜ ᱠᱟᱜᱼᱟ, ᱵᱩᱡᱷᱟᱹᱣ ᱫᱟ? ᱱᱟᱯᱟᱭ ᱢᱟᱪᱷᱟᱧ ᱵᱩᱡᱷᱟᱹᱣ ᱛᱮᱫᱚ ᱢᱚᱡᱽ ᱜᱤᱧ ᱵᱩᱡᱷᱟᱹᱣᱟ᱾ ᱟᱪᱪᱷᱟ, ᱟᱪᱪᱷᱟ᱾ ᱦᱮᱸ᱾ ᱟᱫᱚ ᱢᱤᱫᱴᱮᱱ ᱟᱨᱦᱚᱸ ᱚᱱᱟ ᱯᱷᱟᱥᱴ ᱴᱟᱭᱤᱢ ᱡᱚᱠᱷᱚᱱ ᱟᱢ ᱯᱟᱨᱵᱚᱛᱤ ᱢᱩᱨᱢᱩᱣᱟᱜ ᱡᱟᱦᱟᱸᱴᱟᱜ ᱠᱟᱛᱷᱟ ᱠᱚᱢ ᱜᱟᱞᱢᱟᱨᱟᱜ ᱠᱟᱱ ᱛᱟᱦᱮᱱᱟ, ᱩᱱᱤ ᱵᱮᱪᱟᱨᱟ ᱵᱤᱪᱟᱹᱨ ᱟᱪᱟᱨ ᱠᱚ ᱞᱟᱹᱜᱤᱫ ᱟᱹᱰᱤ ᱱᱟᱯᱟᱭ ᱱᱟᱯᱟᱭ ᱠᱟᱛᱷᱟ ᱥᱟᱞᱟᱜ ᱯᱚᱨᱟᱢᱚᱨᱥᱚ ᱠᱚ ᱮᱢᱟᱣᱟᱭ ᱠᱟᱱ ᱛᱟᱦᱮᱱᱟ᱾ ᱚᱸᱰᱮ ᱢᱤᱫᱴᱮᱱ ᱠᱚᱢᱮᱱᱴ ᱤᱧ ᱧᱮᱞ ᱞᱮᱫᱟ, ᱢᱤᱫᱴᱮᱱ ᱦᱚᱲᱮ ᱠᱚᱢᱮᱱᱴ ᱟᱫ ᱢᱮ ᱛᱟᱦᱮᱱᱟ, "ᱮ, ᱩᱱᱤ ᱴᱤᱠᱟᱹᱨᱟᱢ ᱢᱟ ᱮᱠᱟᱞᱛᱮ ᱩᱱᱤ ᱢᱟᱭ ᱱᱚᱝᱠᱟ ᱦᱟᱺᱰᱤ ᱢᱟᱛᱟᱞ ᱠᱟᱱ, ᱩᱱᱤ ᱫᱚ ᱪᱮᱫ ᱮ ᱵᱤᱪᱟᱹᱨᱟ ᱵᱟᱝ?" ᱟᱫᱚᱧ ᱢᱮᱛᱟᱭ, "ᱜᱚᱢᱠᱮ, ᱱᱚᱝᱠᱟ ᱱᱟᱯᱟᱭ ᱱᱟᱯᱟᱭ ᱠᱟᱛᱷᱟᱭ ᱢᱮᱱᱟ, ᱱᱩᱭ ᱵᱩᱲᱵᱟ ᱠᱷᱮᱝᱲᱟ ᱟᱨ ᱱᱚᱝᱠᱟ ᱱᱚᱝᱠᱟᱭ ᱠᱚᱢᱮᱱᱴᱮᱫ ᱠᱟᱱᱟ, ᱱᱩᱭ ᱫᱚ ᱪᱤᱞᱤ ᱦᱚᱲ ᱠᱟᱱᱟᱭ ᱥᱮ ᱡᱟᱱᱣᱟᱨ ᱠᱟᱱᱟᱭ ᱱᱩᱭ ᱫᱚ?" ᱦᱮᱸ? ᱦᱮᱸ᱾ ᱟᱨ ᱱᱚᱝᱠᱟ ᱠᱚᱢᱮᱱᱴ ᱦᱩᱭᱩᱜ ᱠᱟᱱᱟ, ᱵᱚᱞᱮ, ᱟᱢ ᱢᱟ ᱵᱚᱞᱮ ᱮᱠᱟᱞᱛᱮ ᱦᱟᱺᱰᱤ ᱢᱟᱛᱟᱞ ᱠᱟᱱᱟ, ᱟᱢ ᱫᱚ ᱪᱮᱫ ᱮ ᱵᱤᱪᱟᱹᱨᱟ ᱢᱮᱭᱟ? ᱟᱫᱚ ᱱᱚᱝᱠᱟ ᱥᱚᱞᱟ ᱢᱚᱨᱥᱟ ᱛᱮ ᱫᱮᱥ ᱵᱤᱫᱮᱥ ᱠᱚ ᱥᱟᱞᱟᱜ ᱮᱢ ᱜᱟᱞᱢᱟᱨᱟᱜ ᱠᱟᱱᱟ, ᱱᱟᱯᱟᱭ ᱱᱟᱯᱟᱭ ᱠᱟᱛᱷᱟ ᱠᱚᱢ ᱯᱨᱚᱪᱟᱨᱮᱫ ᱠᱟᱱ ᱛᱟᱵᱚᱱᱟ, ᱟᱨ ᱱᱚᱝᱠᱟ ᱦᱚᱲ ᱠᱚ ᱚᱱᱮ ᱠᱚ ᱢᱮᱛᱟᱜ ᱥᱚᱡᱷᱮ ᱰᱟᱦᱟᱨ ᱛᱮ ᱥᱟᱹᱨᱤ ᱫᱷᱚᱨᱚᱢ ᱛᱮ ᱵᱩᱜᱤᱭᱮᱫ ᱠᱚ ᱛᱟᱵᱚᱱᱟ᱾ ᱦᱮᱸ᱾ ᱟᱫᱚ ᱱᱩᱭ ᱵᱚᱲᱵᱟ ᱠᱚᱫᱚ, ᱱᱩᱠᱩ ᱫᱚ ᱜᱚᱢᱠᱮ ᱵᱟᱠᱚ ᱵᱟᱲᱟᱭᱟ, ᱵᱚᱠᱟ ᱜᱮᱭᱟ ᱠᱚ᱾ ᱟᱫᱚ ᱚᱱᱟᱛᱮ ᱢᱟᱨᱟᱝ ᱵᱩᱨᱩ ᱴᱷᱮᱱ ᱤᱠᱟᱹᱧ ᱮᱢᱟ ᱠᱟᱱᱟ, ᱢᱟ ᱢᱟᱨᱟᱝ ᱵᱩᱨᱩ, ᱡᱟᱦᱮᱨ ᱨᱮ ᱢᱚᱬᱮ ᱠᱚ ᱛᱩᱨᱩᱭ, ᱱᱩᱠᱩ ᱫᱚ ᱵᱚᱠᱟ ᱥᱟᱱᱛᱟᱲ ᱠᱟᱱᱟ ᱠᱚ, ᱟᱹᱣᱨᱤ ᱠᱚ ᱵᱩᱡᱟ, ᱢᱮᱫ ᱠᱚ ᱠᱷᱩᱞᱟᱹᱣ ᱠᱟᱛᱟ ᱠᱚ ᱛᱟᱯᱮ᱾ ᱦᱮᱸ, ᱦᱮᱸ, ᱦᱮᱸ᱾ ᱚᱱᱟ ᱜᱮ ᱠᱟᱱᱟ᱾ ᱟᱫᱚ ᱜᱚᱢᱠᱮ, ᱚᱱᱟᱴᱟᱜ ᱤᱧ ᱞᱟᱹᱭᱮᱫ ᱠᱟᱱ ᱛᱟᱦᱮᱱᱟ ᱟᱨ ᱢᱤᱫᱴᱮᱱ ᱡᱮ, ᱛᱤᱱᱟᱹᱜ ᱡᱷᱟᱹᱞ ᱮᱱᱟ ᱩᱱᱤ ᱯᱟᱨᱵᱚᱛᱤ ᱢᱟᱹᱭᱟᱜ ᱫᱚ ᱚᱱᱟᱴᱟᱜ ᱜᱟᱞᱢᱟᱨᱟᱣ ᱴᱟᱜ? ᱚᱱᱟ ᱛᱚ ᱦᱟᱸᱜ ᱛᱚ ᱱᱚᱜᱼᱚᱭ ᱠᱤᱪᱷᱩ ᱫᱤᱱ ᱛᱚ ᱟᱡ ᱦᱚᱸ ᱢᱟᱱᱮ ᱦᱟᱸᱰᱮ ᱱᱟᱰᱮ ᱡᱤᱵᱚᱱ ᱡᱤᱵᱤᱠᱟᱭ ᱫᱟᱭ ᱛᱚ, ᱤᱧ ᱯᱨᱟᱭ ᱜᱤᱧ ᱯᱷᱳᱱ ᱫᱩᱧ ᱯᱷᱳᱱᱟᱭ ᱠᱟᱱᱟ᱾ ᱠᱤᱱᱛᱩ ᱢᱤᱫ ᱫᱤᱱ ᱞᱤᱧ ᱜᱟᱞᱢᱟᱨᱟᱣ ᱞᱮᱫᱟ, ᱟᱨ ᱩᱱᱤ ᱢᱤᱫᱴᱮᱱ, ᱩᱱᱤ ᱠᱚᱲᱟ ᱢᱤᱫᱴᱮᱱ ᱦᱟᱸᱜ ᱧᱮᱞ ᱢᱮ, ᱚᱱᱮ ᱵᱟᱯᱞᱟᱜ ᱟᱹᱠᱤᱱ, ᱦᱮᱸ? ᱟᱫᱚ ᱩᱱᱤ ᱫᱚ ᱚᱱᱟ ᱢᱤᱫᱴᱮᱡ ᱠᱚᱢᱮᱱᱴ ᱟᱫᱮ ᱛᱟᱦᱮᱸᱫ, ᱫᱚᱢᱮ ᱠᱚ ᱠᱚᱢᱮᱱᱴ ᱟᱭ ᱠᱟᱱᱟ ᱛᱚ ᱵᱟᱹᱲᱤᱡ ᱵᱟᱹᱲᱤᱡ, ᱵᱩᱡᱽ ᱫᱟᱢ? ᱦᱮᱸ, ᱟᱫᱚᱧ ᱢᱮᱱᱫᱟ ᱡᱟᱦᱟᱸ ᱛᱤᱱ ᱢᱟᱨᱟᱝ ᱜᱮ ᱫᱳᱥᱤ ᱦᱩᱭᱩᱜ, ᱠᱟᱨᱚᱱ ᱟᱵᱚᱨᱮᱱ ᱫᱤᱫᱤ ᱠᱟᱱᱟᱭ, ᱵᱟᱠᱷᱟᱡ ᱢᱟᱹᱭ ᱠᱟᱱᱟᱭ, ᱵᱟᱠᱷᱟᱡ ᱟᱭᱳ ᱠᱟᱱᱟᱭ, ᱵᱳᱱ ᱠᱟᱱᱟᱭ, ᱡᱟᱦᱟᱸᱭ ᱠᱟᱱ ᱜᱮ, ᱟᱫᱚ ᱫᱚᱢᱮ ᱵᱟᱹᱲᱤᱡ ᱠᱚᱢᱮᱱᱴ ᱫᱚ ᱤᱧᱟᱹᱜ ᱢᱚᱛ ᱛᱮᱫᱚᱧ ᱢᱮᱱᱟ ᱵᱟᱝ ᱴᱷᱤᱠᱚᱜ᱾ ᱵᱟᱝ ᱦᱩᱭᱩᱜᱼᱟ, ᱦᱮᱸ, ᱚᱱᱟ ᱩᱪᱤᱛ ᱵᱟᱝ ᱠᱟᱱᱟ᱾ ᱡᱟᱦᱟᱸᱭ ᱜᱮ ᱢᱟᱹᱱᱢᱤ ᱠᱟᱱᱟᱭ ᱛᱚ, ᱟᱵᱚᱨᱮᱱ ᱠᱟᱱ ᱜᱮᱭᱟᱭ ᱛᱚ ᱩᱱᱤ ᱦᱚᱸ᱾ ᱮᱨᱯᱚᱨ ᱧᱮᱞ ᱢᱮ, ᱩᱱᱤ ᱡᱩᱫᱤ ᱫᱳᱥ ᱠᱮᱫᱟᱭ, ᱦᱟᱱᱮ ᱫᱳᱥ ᱞᱮᱠᱷᱟᱡ ᱫᱚ ᱚᱠᱚᱭ ᱡᱮᱞ ᱨᱮᱵᱚᱱ ᱫᱚᱦᱚ ᱠᱟᱛᱮ ᱩᱱᱠᱩ ᱵᱚᱱ ᱵᱤᱪᱟᱹᱨᱮᱫ ᱛᱟᱠᱚᱣᱟ᱾ ᱟᱵᱚ ᱥᱟᱱᱛᱟᱲ ᱥᱚᱢᱟᱡᱽ ᱥᱟᱹᱨᱤ ᱫᱷᱚᱨᱚᱢ ᱟᱹᱨᱤ ᱥᱮ ᱚᱱᱠᱟᱱ ᱟᱹᱨᱤ ᱢᱟ ᱵᱟᱹᱱᱩᱜ ᱛᱟᱵᱚᱱ ᱡᱮ ᱡᱟᱦᱟᱸᱭ ᱫᱳᱥᱤ ᱠᱟᱱ ᱠᱷᱟᱱ ᱟᱵᱚᱣᱟᱜ ᱥᱚᱢᱟᱡᱽ ᱨᱮ ᱠᱟᱹᱢᱤ ᱮᱢ ᱠᱟᱛᱮ, ᱡᱮᱢᱚᱱ ᱡᱮᱞ ᱨᱮ ᱡᱟᱦᱟᱸᱭ ᱠᱚ ᱛᱟᱦᱮᱱᱟ ᱩᱱᱠᱩ ᱠᱟᱹᱢᱤ ᱚᱸᱰᱮ ᱵᱮᱛᱚᱱ ᱠᱚ ᱧᱟᱢᱟ᱾ ᱵᱮᱛᱚᱱ ᱠᱚ ᱧᱟᱢᱟ, ᱦᱮᱸ᱾ ᱛᱟᱦᱞᱮ ᱟᱵᱚᱣᱟᱜ ᱥᱟᱱᱛᱟᱲ ᱥᱚᱢᱟᱡᱽ ᱥᱟᱹᱨᱤ ᱫᱷᱚᱨᱚᱢ ᱨᱮᱫᱚ ᱚᱱᱠᱟ ᱫᱳᱥᱤ ᱠᱚ, ᱞᱟᱹᱴᱩ ᱫᱳᱥᱤ, ᱡᱟᱦᱟᱸᱭ ᱵᱤᱥᱥᱚᱵᱮᱯᱤ ᱨᱮᱱ ᱞᱟᱹᱴᱩ ᱫᱳᱥᱤ ᱠᱚ ᱫᱚᱦᱚ ᱠᱟᱛᱮ ᱩᱠᱩᱨ ᱵᱚᱱ ᱵᱤᱪᱟᱹᱨ ᱠᱟᱛᱮ ᱵᱚᱱ ᱥᱚᱝᱥᱳᱫᱷᱚᱱ ᱫᱟᱲᱮ ᱛᱟᱠᱚ ᱠᱟᱱᱟ? ᱦᱮᱸ, ᱦᱮᱸ, ᱦᱮᱸ᱾ ᱛᱟᱦᱞᱮ ᱚᱱᱟ ᱞᱮᱠᱟ ᱠᱟᱛᱮ ᱤᱧ ᱫᱚᱧ ᱢᱮᱱᱟ, ᱩᱱᱤ ᱧᱮᱞ ᱢᱮ, ᱜᱚᱜᱚ ᱦᱚᱲᱟᱜ ᱫᱚ ᱱᱚᱝᱠᱟ ᱠᱟᱱᱟ ᱡᱮ ᱠᱟᱹᱢᱤᱧ ᱪᱟᱞᱟᱜ ᱨᱮᱦᱚᱸ ᱱᱟᱭᱚ ᱡᱟᱹᱛᱤ ᱪᱟᱞᱟᱜ ᱛᱤᱧ, ᱵᱟᱹᱧ ᱪᱟᱞᱟᱜ ᱨᱮᱦᱚᱸ ᱱᱟᱭᱚ ᱡᱤᱣᱤ ᱪᱟᱞᱟᱜ ᱛᱤᱧ᱾ ᱛᱟᱦᱞᱮ ᱱᱤᱛᱚᱜ ᱚᱸᱰᱮ ᱡᱟᱶᱟᱭ ᱛᱩᱞᱩᱡ ᱛᱚ ᱡᱟᱦᱟᱸ ᱠᱟᱨᱚᱱ ᱛᱮᱜᱮ ᱵᱤᱜᱽᱲᱟᱹᱣ ᱠᱟᱱ ᱠᱷᱟᱱ ᱩᱱᱤ ᱛᱚ ᱞᱟᱡ ᱛᱚ ᱟᱨ ᱵᱟᱭ ᱟᱲᱟᱜᱮ ᱠᱟᱱᱟ᱾ ᱵᱟᱭ ᱟᱲᱟᱜᱮ ᱠᱟᱱᱟ, ᱦᱮᱸ, ᱪᱤᱠᱟ ᱠᱟᱛᱮ ᱞᱟᱡ ᱫᱚ? ᱦᱚᱭᱛᱳ ᱫᱤᱠᱩ ᱴᱷᱮᱱ ᱦᱳᱠ ᱯᱩᱥᱤ ᱴᱷᱮᱱ ᱠᱷᱚᱱ ᱩᱱᱤ ᱫᱚᱭ ᱠᱟᱹᱢᱤ ᱡᱚᱝ ᱠᱟᱛᱮ ᱠᱟᱹᱢᱤ ᱞᱟᱹᱜᱤᱫ ᱫᱚ ᱱᱟᱞᱦᱟ ᱫᱚ ᱪᱟᱞᱟᱜ ᱜᱮᱭᱟ᱾ ᱦᱮᱸ, ᱦᱮᱸ᱾ ᱴᱷᱤᱠ᱾ ᱟᱫᱚ ᱚᱱᱟ ᱞᱮᱠᱟ ᱠᱟᱛᱮᱫ ᱩᱱᱤᱭᱟᱜ ᱫᱚ ᱱᱩᱠᱩ ᱠᱚ ᱡᱟᱦᱟᱸᱧ ᱯᱷᱳᱱ ᱵᱟᱲᱟ ᱟᱠᱟᱫ ᱠᱚᱣᱟ, ᱟᱫᱚ ᱵᱟᱹᱠᱤ ᱠᱚᱫᱚ ᱩᱱᱠᱩ ᱠᱚ ᱯᱟᱥᱟᱱ ᱥᱟᱹᱨᱤ ᱫᱷᱚᱨᱚᱢ ᱨᱮᱠᱚ ᱯᱟᱲᱟᱣ ᱟᱠᱟᱱᱟ᱾ ᱪᱮᱫ ᱮᱢ ᱵᱤᱪᱟᱹᱨᱟ? ᱩᱱᱤ ᱫᱚᱭ ᱱᱚᱝᱠᱟᱱ ᱜᱮᱭᱟ᱾ ᱦᱮᱸ᱾ ᱟᱫᱚ ᱛᱚ ᱱᱚᱡᱚᱨ ᱫᱨᱤᱥᱴᱤ ᱡᱟᱦᱟᱸᱭ ᱠᱚᱠᱚ ᱵᱩᱡᱟ, ᱟᱥᱛᱮ ᱟᱥᱛᱮ ᱛᱮ ᱱᱤᱥᱪᱚᱭ ᱠᱚ ᱵᱩᱡᱽ ᱜᱮᱭᱟ ᱦᱟᱸᱜ᱾ ᱢᱟᱹᱱᱢᱤ ᱦᱚᱭᱛᱚ ᱡᱚᱛᱚ ᱜᱮ ᱵᱩᱡᱽ ᱠᱟᱛᱮᱫ ᱫᱚᱵᱚᱱ ᱡᱚᱱᱢᱚ ᱟᱠᱟᱱᱟ, ᱵᱟᱰᱟᱭ ᱠᱟᱛᱮᱫ ᱚᱱᱠᱟ ᱢᱟ ᱦᱟᱸᱜ ᱵᱟᱝ ᱠᱟᱱᱟ, ᱦᱮᱸ ᱥᱮ? ᱟᱫᱚ ᱱᱤᱛᱚᱜ ᱤᱱᱟᱹ ᱠᱟᱛᱮᱫ ᱫᱚ ᱦᱟᱸᱜ ᱩᱱᱟᱹᱜ ᱵᱟᱹᱲᱤᱡ ᱫᱚ ᱦᱟᱸᱜ ᱧᱮᱞ ᱫᱟ, ᱩᱱᱟᱹᱜ ᱫᱚ ᱵᱟᱠᱚ ᱠᱚᱢᱮᱱᱴᱟᱭ ᱠᱟᱱᱟ, ᱠᱚᱢᱮᱱᱴᱟᱭ ᱠᱟᱱ ᱨᱮᱦᱚᱸ ᱠᱟᱹᱴᱤᱡ ᱠᱚᱢ, ᱵᱩᱡᱽ ᱫᱟᱢ? ᱦᱮᱸ, ᱮᱱᱦᱤᱞᱳᱜ ᱦᱚᱸ ᱩᱱᱤ ᱠᱚᱲᱟᱴᱟᱜ ᱮ ᱞᱟᱹᱭᱮᱫ ᱠᱟᱱ ᱛᱟᱦᱮᱱᱟ, "ᱯᱷᱳᱱ ᱱᱟᱢᱵᱟᱨ ᱤᱢᱟᱹᱧ ᱢᱮ", ᱩᱱᱤ ᱥᱟᱶᱛᱮᱧ ᱜᱟᱞᱢᱟᱨᱟᱣ ᱫᱟ, ᱟᱢᱮᱢ ᱠᱩᱞᱤ ᱠᱮᱫᱟ, "ᱵᱟᱝ, ᱯᱷᱳᱱ ᱱᱟᱢᱵᱟᱨ ᱫᱚ ᱵᱟᱹᱧ ᱮᱢᱚᱜᱼᱟ, ᱫᱟᱲᱮ ᱠᱷᱟᱱ ᱤᱧ ᱜᱮ ᱵᱟᱱᱟ ᱦᱚᱲ ᱛᱮ ᱛᱟᱞᱟ ᱨᱤᱧ ᱜᱟᱞᱢᱟᱨᱟᱣ ᱛᱟᱦᱮᱸᱫ᱾" ᱚᱱᱟ ᱦᱚᱸᱧ ᱪᱮᱥᱴᱟ ᱞᱮᱫᱟ᱾ ᱟᱫᱚ ᱱᱩᱭᱤᱧ ᱧᱟᱢᱮ ᱠᱟᱱ ᱠᱷᱟᱱ ᱱᱟᱹᱭ ᱵᱟᱹᱧ ᱧᱟᱢᱮ ᱠᱟᱱᱟ, ᱱᱟᱹᱭ ᱧᱟᱢᱮ ᱠᱟᱱ ᱠᱷᱟᱱ ᱦᱟᱹᱱᱤ ᱵᱟᱹᱧ ᱧᱟᱢᱮ ᱠᱟᱱᱟ᱾ ᱦᱮᱸ, ᱟᱫᱚ ᱚᱱᱟ ᱩᱱᱤ ᱱᱚᱝᱠᱟᱭ ᱠᱚᱢᱮᱱᱴ ᱟᱠᱟᱫᱮᱭᱟ᱾ ᱦᱮᱸ, ᱟᱫᱚ ᱩᱱᱤ ᱦᱚᱸᱭ ᱨᱟᱹᱜᱤᱭᱮᱱ ᱠᱷᱟᱱ ᱫᱚ ᱚᱱᱟ ᱠᱚᱢᱮᱱᱴ ᱞᱮᱠᱟᱛᱮ ᱩᱱᱤ ᱚᱱᱟ ᱱᱮᱛᱟᱨ ᱫᱚ ᱚᱱᱟ ᱩᱱᱠᱤᱱ ᱧᱮᱞ ᱢᱮ, ᱢᱚᱢᱚᱛᱟ ᱫᱤᱫᱤ ᱟᱨ ᱢᱳᱫᱤ ᱵᱟᱹᱵᱩ, ᱦᱮᱸ? ᱪᱮᱫ ᱞᱮᱠᱟ ᱮᱠᱫᱚᱢ ᱫᱩᱞᱟᱹᱲ ᱫᱩᱞᱟᱹᱲᱤᱭᱟᱹ ᱨᱮᱠᱚ ᱮᱱᱮᱡ ᱦᱚᱪᱚ ᱠᱤᱱᱟ, ᱦᱮᱸ? ᱦᱮᱸ, ᱦᱮᱸ᱾ ᱟᱫᱚ ᱱᱩᱭ ᱵᱟᱹᱵᱩ ᱜᱤᱫᱽᱨᱟᱹᱧ ᱢᱮᱛᱟ ᱫᱮᱭᱟ, "ᱵᱟᱹᱵᱩ, ᱱᱚᱣᱟ ᱫᱚ ᱧᱮᱞ ᱢᱮ, ᱤᱭᱩᱴᱤᱭᱩᱵ ᱨᱮᱱᱟᱜ ᱫᱚ ᱡᱚᱛᱚ ᱦᱚᱲ ᱜᱮ, ᱡᱚᱛᱚ ᱫᱚ ᱥᱟᱹᱨᱤ ᱫᱚ ᱵᱟᱝ ᱠᱟᱱᱟ᱾" ᱵᱟᱝ ᱠᱟᱱᱟ, ᱦᱮᱸ᱾ ᱟᱢ ᱟᱹᱜᱩ ᱠᱟᱛᱮ ᱥᱟᱴᱟᱣ ᱠᱟᱢᱟ, ᱦᱟᱲᱟᱢ ᱵᱩᱲᱦᱤ ᱞᱮᱠᱟ᱾ ᱦᱮᱸ, ᱦᱮᱸ᱾ ᱟᱫᱚ ᱱᱩᱭ ᱫᱚ ᱚᱱᱟ ᱵᱟᱹᱲᱤᱡ ᱮ ᱠᱚᱢᱮᱱᱴ ᱮᱫ ᱛᱟᱦᱮᱱᱟ, ᱚᱱᱟ ᱦᱚᱸ ᱤᱧ ᱫᱚ ᱵᱟᱹᱧ ᱩᱪᱪᱟᱨᱚᱱ ᱠᱟᱢᱟ, ᱩᱪᱪᱟᱨᱚᱱ ᱛᱮᱫᱚ ᱯᱟᱯ ᱜᱤᱧ ᱵᱩᱡᱷᱟᱹᱣᱟ᱾ ᱦᱮᱸ, DER, DER TEKO, ᱜᱚᱡ ᱢᱮᱭᱟ, ᱢᱟᱱᱮ ᱚᱸᱰᱮ ᱦᱩᱭᱩᱜ ᱠᱟᱱᱟ GOJH ᱟᱨ MEYA᱾ ᱟᱫᱚ ᱱᱚᱣᱟ ᱫᱚ ᱥᱟᱱᱛᱟᱲ ᱛᱮ ᱪᱮᱫ ᱠᱚ ᱩᱪᱪᱟᱨᱚᱱᱟ, ᱤᱝᱨᱮᱡᱤ ᱛᱮ ᱚᱱᱠᱟ ᱠᱚ ᱩᱪᱪᱟᱨᱚᱱ ᱠᱟᱫᱟ᱾ ᱤᱝᱨᱮᱡᱤ ᱛᱮ ᱚᱱᱠᱟ ᱠᱚ ᱚᱞ ᱠᱟᱫᱟ᱾ ᱚᱱᱟ ᱠᱚᱢᱮᱱᱴ ᱮ ᱚᱞ ᱟᱫᱮ ᱛᱟᱦᱮᱱᱟ, ᱯᱟᱨᱵᱚᱛᱤ ᱢᱩᱨᱢᱩ ᱢᱟᱹᱭ ᱮ ᱚᱞ ᱦᱚᱪᱚ ᱞᱮᱱᱟ᱾ ᱩᱱᱤ ᱪᱤᱞᱤ ᱵᱟᱥᱠᱮ ᱵᱟᱹᱵᱩ? ᱥᱮᱢ ᱵᱟᱥᱠᱮ ᱥᱮ ᱪᱮᱫ ᱞᱮᱠᱟ ᱧᱩᱛᱩᱢ ᱥᱮᱢ ᱵᱟᱥᱠᱮ ᱵᱟᱹᱵᱩ᱾ ᱟᱫᱚ ᱚᱱᱮ ᱚᱱᱠᱟ ᱡᱚᱛᱚ ᱦᱚᱲ ᱠᱚ ᱠᱚᱢᱮᱱᱴ ᱟᱭ ᱠᱟᱱ ᱠᱷᱟᱱ ᱱᱩᱭ ᱦᱚᱸ ᱯᱨᱟᱭ ᱜᱮ ᱡᱟᱹᱱᱤᱡ ᱠᱚᱢᱮᱱᱴ ᱵᱟᱲᱟ ᱟᱠᱟᱫᱮᱭᱟ᱾ ᱟᱫᱚ ᱚᱱᱟ ᱮᱢᱱᱤ ᱛᱮᱫᱚ ᱵᱟᱭ ᱧᱟᱢ ᱟᱠᱟᱫᱮᱭᱟ, ᱛᱟᱦᱚᱞᱮ ᱱᱤᱥᱪᱚᱭ ᱚᱱᱟ ᱞᱮᱠᱟ ᱠᱟᱛᱮ ᱩᱱᱤ ᱥᱳᱨᱥ ᱮ ᱧᱟᱢ ᱠᱟᱫᱟ, ᱛᱚᱵᱮ ᱛᱚᱭ ᱥᱟᱢᱴᱟᱣ ᱠᱮᱫᱮᱭᱟ ᱚᱸᱰᱮ ᱠᱷᱚᱱ ᱚᱰᱚᱠ ᱠᱟᱛᱮ᱾ ᱦᱮᱸ, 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 ᱮᱫᱽᱨᱮ ᱛᱮ᱾ ᱟᱫᱚ ᱢᱮᱱᱫᱟ, ᱡᱟᱦᱟᱱᱤᱡ ᱠᱟᱱ ᱜᱮᱢ, ᱵᱚᱭᱦᱟ ᱛᱟᱢ, ᱵᱩᱦᱤᱱ ᱛᱟᱢ, ᱟᱭᱳ ᱛᱟᱢ, ᱵᱟᱵᱟ ᱛᱟᱢ, ᱵᱟᱹᱧ ᱵᱟᱹᱜᱤ ᱢᱮᱭᱟ, ᱟᱢ ᱫᱚᱧ ᱛᱟᱦᱮᱱ ᱜᱮᱭᱟ᱾ ᱦᱮᱸ, ᱮᱢᱚᱱ ᱚᱞᱚᱜ ᱯᱟᱲᱦᱟᱣ ᱛᱟᱢ ᱜᱮ᱾ ᱥᱟᱛᱟᱣ ᱠᱮᱫᱮᱭᱟ ᱩᱱᱤ ᱵᱚᱭᱦᱟ ᱵᱮᱪᱟᱨᱟ᱾ ᱦᱮᱸ, ᱟᱫᱚ ᱟᱸᱴ ᱮ ᱵᱩᱡᱷᱟᱹᱣ ᱠᱮᱫᱟ ᱛᱟᱭᱱᱚᱢ ᱛᱮᱫᱚ, ᱵᱟᱝ? ᱦᱮᱸ, ᱟᱫᱚ ᱱᱩᱭ ᱚᱱᱮ ᱛᱚ ᱧᱮᱞᱟ ᱯᱚᱨᱮ ᱨᱮᱱᱟᱜ ᱤᱧ ᱟᱲᱟᱜ ᱟᱠᱟᱫᱟ ᱩᱱ ᱥᱚᱢᱚᱭ᱾ ᱦᱮᱸ᱾ ᱡᱮ, ᱛᱟᱦᱞᱮ ᱩᱱ ᱫᱚᱭ ᱢᱮᱱᱫᱟ, ᱟᱡ ᱫᱚ ᱱᱤᱛᱚᱜ ᱫᱚ ᱠᱩᱲᱤ ᱠᱟᱱᱟᱭ, ᱞᱟᱡᱟᱜ ᱠᱟᱱᱟ, ᱟᱨ ᱤᱧ ᱠᱷᱟᱱ ᱫᱚᱧ ᱠᱚᱲᱟ ᱠᱟᱱᱟ, ᱤᱧᱟᱹᱜ ᱫᱚ ᱞᱟᱡᱟᱣ ᱵᱟᱹᱱᱩᱜ ᱛᱤᱧᱟᱹ, ᱥᱚᱨᱚᱢ ᱵᱟᱹᱱᱩᱜ ᱛᱤᱧᱟᱹ, ᱤᱧ ᱨᱮᱱ ᱜᱤᱫᱽᱨᱟᱹ ᱫᱚ ᱵᱟᱹᱱᱩᱜ ᱠᱚᱣᱟ᱾ ᱟᱫᱚ ᱱᱚᱣᱟ ᱤᱭᱩᱴᱤᱭᱩᱵ ᱨᱮ ᱜᱚᱝᱠᱮ ᱟᱹᱰᱤ ᱢᱚᱡᱟ ᱨᱮᱱᱟᱜ, ᱢᱟᱱᱮ, ᱥᱚᱢᱟᱡᱮᱢ ᱢᱮᱱ, ᱦᱮᱸ, ᱫᱷᱚᱨᱚᱢᱮᱢ ᱢᱮᱱ, ᱟᱹᱰᱤ ᱤᱱᱴᱟᱨᱮᱥᱴᱮᱰ, ᱢᱟᱱᱮ, ᱮᱯᱤᱥᱳᱰ ᱪᱟᱞᱟᱜ ᱠᱟᱱ ᱛᱟᱵᱚᱱᱟ᱾ ᱮᱠᱫᱚᱢ, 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 ᱮᱠᱫᱚᱢ᱾ ᱢᱟᱱᱮ, ᱚᱱᱟ ᱠᱚ ᱢᱮᱱ ᱞᱮᱠᱟ ᱵᱟᱝ ᱟᱸᱡᱚᱢ ᱨᱮᱦᱚᱸ ᱵᱟᱝ ᱜᱟᱱᱚᱜ ᱠᱟᱱᱟ, ᱟᱸᱡᱚᱢ ᱫᱚᱨᱠᱟᱨ ᱠᱟᱱ ᱜᱮᱭᱟ ᱱᱚᱣᱟ ᱠᱚᱦᱚᱸ᱾ ᱦᱮᱸ, ᱦᱮᱸ, ᱦᱮᱸ᱾ ᱟᱫᱚ ᱚᱱᱟ ᱞᱮᱠᱟ ᱠᱟᱛᱮ ᱟᱫᱚᱧ ᱢᱮᱛᱟ ᱠᱟᱱᱟ, ᱵᱚᱭᱦᱟ, ᱡᱚᱛᱚ ᱜᱮ ᱟᱵᱚ ᱥᱟᱱᱛᱟᱲ ᱠᱟᱱᱟ ᱵᱚᱱ᱾ ᱦᱮᱸ, ᱦᱟᱸᱥᱫᱟ, ᱠᱤᱥᱠᱩ, ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱵᱮᱥᱨᱟ, ᱪᱚᱲᱮ, ᱯᱮᱨᱮ, ᱰᱚᱴᱠᱟ, ᱢᱩᱨᱢᱩ, ᱱᱩᱠᱩ ᱫᱚ ᱡᱚᱛᱚ ᱯᱤᱞᱪᱩ ᱦᱟᱲᱟᱢ ᱯᱤᱞᱪᱩ ᱵᱩᱲᱦᱤ ᱵᱚᱝᱥᱚᱫᱷᱚᱨ, ᱥᱟᱹᱨᱤ ᱫᱷᱚᱨᱚᱢ ᱥᱟᱱᱛᱟᱲ᱾ ᱦᱮᱸ, ᱦᱳᱭ, ᱦᱳᱭ᱾ ᱱᱚᱰᱮ ᱫᱚ ᱱᱚᱣᱟ ᱯᱟᱹᱨᱤᱥ ᱠᱚᱫᱚ, ᱟᱨ ᱯᱤᱞᱪᱩ ᱦᱟᱲᱟᱢᱟᱜ ᱯᱟᱹᱨᱤᱥ ᱨᱮᱫᱚ ᱩᱱᱠᱩ ᱚᱥᱩᱨ, ᱵᱚᱭᱜᱟ, ᱵᱤᱫᱤᱭᱟ, ᱵᱤᱨ ᱦᱮ, ᱵᱤᱨᱟᱡᱟ, ᱪᱟᱠᱢᱟ, ᱪᱮᱨᱮ, ᱪᱤᱠ, ᱵᱟᱲᱟᱭ, ᱜᱟᱨᱮ, ᱜᱚᱸᱰᱚ, ᱜᱚᱭᱮᱴ, ᱦᱟᱡᱚᱝ, ᱦᱳ, ᱠᱚᱨᱢᱟᱞᱤ, ᱠᱷᱚᱨᱣᱟ, ᱠᱷᱚᱱᱫᱟ, ᱠᱤᱥᱟᱱ, ᱠᱳᱲᱣᱟ, ᱞᱮᱯᱪᱟ, ᱢᱟᱞ ᱯᱟᱦᱟᱲᱤᱭᱟ, ᱢᱮᱪᱷᱚ, ᱥᱚᱨᱚ, ᱢᱩᱱᱰᱟ, ᱨᱟᱵᱟ, ᱥᱟᱱᱛᱟᱲ, ᱢᱩᱱᱰᱟ, ᱨᱟᱵᱟ, ᱟᱨ ᱱᱩᱠᱩ ᱞᱤᱢᱵᱩ, ᱛᱟᱢᱟᱢ, ᱠᱷᱟᱹᱲᱤᱭᱟ, ᱠᱷᱚᱲᱤᱭᱟ, ᱱᱩᱠᱩ ᱠᱚᱫᱚ ᱵᱟᱠᱚ ᱧᱮᱞᱚᱜ ᱠᱟᱱᱟ ᱚᱸᱰᱮ ᱫᱚ᱾ ᱵᱟᱝ, ᱛᱟᱦᱞᱮ ᱩᱱᱠᱩ ᱫᱚ ᱟᱵᱚᱣᱟᱜ ᱞᱮᱠᱟ ᱛᱮᱫᱚ ᱥᱟᱹᱨᱤ ᱵᱟᱝ ᱠᱟᱱᱟ ᱠᱚ᱾ ᱵᱟᱝ ᱠᱟᱱᱟ ᱠᱚ᱾ ᱦᱮᱸ᱾ ᱟᱫᱚ ᱩᱱᱠᱩ ᱟᱛᱮ ᱤᱧ ᱫᱚ ᱪᱮᱫᱟᱜ ᱤᱧ ᱫᱷᱚᱨᱚᱢᱚᱜᱼᱟ ᱮᱴᱟᱜ ᱫᱷᱚᱨᱚᱢ ᱧᱩᱛᱩᱢ ᱛᱮ? ᱛᱚᱵᱮ ᱱᱤᱡᱮᱨᱟᱜ ᱛᱟᱦᱮᱱ ᱛᱩᱞᱩᱡ ᱮᱴᱟᱜ ᱨᱮᱫᱚ ᱪᱮᱫᱟᱜ ᱤᱧ ᱵᱚᱦᱚᱜ ᱤᱧ ᱵᱷᱚᱨᱟ? ᱟᱨ 2003 ᱥᱟᱞ 22 ᱰᱤᱥᱮᱢᱵᱚᱨ ᱨᱮ ᱟᱵᱚ ᱫᱚ ᱟᱹᱫᱤᱵᱟᱹᱥᱤ ᱵᱷᱟᱥᱟ ᱢᱮᱱ ᱠᱟᱛᱮ ᱫᱚ ᱵᱟᱝ ᱥᱮᱞᱮᱫ ᱠᱟᱱ ᱛᱟᱵᱚᱱᱟ, ᱥᱟᱱᱛᱟᱲ ᱥᱟᱹᱨᱤ ᱫᱷᱚᱨᱚᱢ ᱥᱟᱱᱛᱟᱲ ᱵᱷᱟᱥᱟ᱾ ᱥᱮᱨᱚᱠᱚᱢ ᱜᱮ ᱟᱵᱚ ᱦᱚᱞᱟ ᱡᱟᱦᱟᱸ 30 ᱡᱩᱱ ᱵᱚᱱ ᱵᱮᱱᱟᱣ ᱠᱮᱫᱟ, ᱚᱱᱟ ᱫᱚ ᱢᱩᱱᱰᱟᱹ ᱦᱩᱞ ᱦᱚᱸ ᱵᱟᱝ ᱠᱟᱱᱟ, ᱥᱚᱵᱚᱨ ᱦᱩᱞ ᱦᱚᱸ ᱵᱟᱝ, ᱚᱥᱩᱨ ᱵᱚᱭᱜᱟ ᱵᱤᱫᱽᱭᱟ ᱞᱤᱢᱵᱩ ᱛᱟᱢᱟᱝ ᱦᱩᱞ ᱦᱚᱸ ᱵᱟᱝ, ᱜᱳᱸᱰ ᱦᱩᱞ ᱦᱚᱸ ᱵᱟᱝ, ᱥᱟᱱᱛᱟᱲ ᱦᱩᱞ, ᱥᱟᱹᱨᱤ ᱫᱷᱚᱨᱚᱢ ᱥᱟᱱᱛᱟᱲ ᱦᱩᱞ᱾ ᱦᱳᱭ, ᱦᱳᱭ᱾ ᱛᱟᱦᱞᱮ ᱥᱟᱱᱛᱟᱲᱟᱜ ᱵᱷᱟᱥᱟ ᱛᱮᱞᱟᱝ ᱨᱚᱯᱚᱲ ᱠᱟᱱᱟ ᱜᱚᱝᱠᱮ, ᱱᱤᱛᱚᱜ ᱱᱚᱜᱼᱚᱭ ᱟᱭᱳ ᱟᱲᱟᱝ ᱛᱤᱱᱟᱹᱜ, ᱢᱟᱱᱮ ᱟᱭᱳ ᱟᱲᱟᱝ ᱨᱚᱲ ᱨᱮ ᱛᱤᱱᱟᱹᱜ ᱴᱟᱲᱟᱝ ᱴᱟᱲᱟᱝ᱾ ᱦᱮᱲᱮᱢ, ᱦᱮᱲᱮᱢ, ᱴᱟᱲᱟᱝ ᱴᱟᱲᱟᱝ, ᱦᱮᱲᱮᱢ ᱟᱨ ᱛᱤᱱᱟᱹᱜ ᱨᱟᱹᱥᱠᱟᱹ ᱵᱩᱡᱷᱟᱹᱜ ᱠᱟᱱᱟ, ᱥᱮ ᱵᱟᱝ? ᱚᱱᱟᱛᱮ ᱱᱤᱛᱚᱜ ᱡᱩᱫᱤ ᱮᱴᱟᱜ ᱜᱟᱛᱟᱠ ᱨᱮᱱ, ᱮᱴᱟᱜ ᱵᱷᱟᱥᱟᱵᱷᱟᱥᱤ, ᱮᱴᱟᱜ ᱟᱹᱫᱤᱵᱟᱹᱥᱤ ᱦᱚᱲᱮ ᱵᱚᱞᱚᱜ ᱢᱟ ᱦᱟᱸᱜ, ᱟᱞᱟᱝᱟᱜ ᱱᱚᱣᱟ ᱥᱟᱱᱛᱟᱲ ᱵᱷᱟᱥᱟ ᱵᱮᱜᱚᱨ ᱠᱟᱛᱮ ᱟᱭᱟᱜ ᱵᱟᱝᱞᱟ ᱵᱷᱟᱥᱟ, ᱤᱝᱨᱮᱡᱤ, ᱦᱤᱱᱫᱤ ᱠᱚᱛᱮ ᱨᱚᱲᱟᱭ ᱦᱩᱭᱩᱜᱼᱟ, ᱵᱟᱠᱷᱟᱡ ᱵᱟᱭ ᱵᱩᱡᱟ᱾ ᱵᱟᱭ ᱵᱩᱡᱟ᱾ ᱩᱱᱠᱩ ᱫᱚ ᱜᱚᱝᱠᱮ, ᱟᱵᱚ ᱠᱷᱚᱡ ᱫᱚᱠᱚ ᱠᱚᱢ ᱡᱩᱨᱤ ᱜᱮᱭᱟ, ᱵᱩᱡᱷᱟᱹᱣ? ᱟᱵᱚ ᱫᱚ ᱡᱚᱛᱚ ᱵᱷᱟᱥᱟ ᱞᱮᱠᱟᱱ ᱵᱨᱮᱱ, ᱢᱟᱱᱮ ᱟᱵᱚ ᱫᱚ ᱮᱠᱟᱞ ᱯᱤᱞᱪᱩ ᱦᱟᱲᱟᱢ ᱦᱚᱯᱚᱱ ᱫᱚ ᱮᱠᱟᱞ ᱟᱹᱰᱤ ᱜᱮᱭᱟᱱ ᱵᱩᱫᱽᱫᱷᱤᱭᱟᱱ ᱦᱚᱲ ᱠᱟᱱᱟ ᱵᱚᱱ, ᱢᱮᱱᱠᱷᱟᱱ ᱠᱟᱡᱽ ᱨᱮ ᱵᱟᱵᱚᱱ ᱞᱟᱜᱟᱣᱮᱫ ᱠᱟᱱᱟ᱾ ᱦᱮᱸ, ᱦᱮᱸ᱾ ᱦᱮᱸ, ᱟᱫᱚ ᱚᱱᱟᱛᱮ ᱱᱤᱛᱚᱜ ᱫᱚ ᱟᱵᱚ ᱫᱚ ᱟᱯᱮ ᱥᱮᱫ ᱨᱮᱱ ᱛᱤᱱᱟᱹᱜ ᱜᱟᱱ ᱢᱮᱫ ᱤᱧ ᱫᱟᱱ ᱫᱟᱲᱮᱭᱟᱯᱮ ᱠᱟᱱᱟ ᱥᱮ ᱵᱟᱝ᱾ ᱛᱟᱦᱚᱞᱮ ᱠᱷᱟᱱ ᱢᱮᱫ ᱡᱩᱫᱤ ᱯᱮ ᱧᱟᱢᱟ ᱤᱧᱟᱹᱜ ᱠᱟᱹᱢᱤ ᱛᱮ, ᱨᱚᱲ ᱛᱮ, ᱛᱟᱦᱚᱞᱮ ᱟᱨᱥᱤᱧ ᱮᱢᱟ ᱯᱮᱭᱟ᱾ ᱦᱮᱸ, ᱚᱵᱚᱥᱥᱳᱭ, ᱚᱵᱚᱥᱥᱳᱭ, ᱚᱵᱚᱥᱥᱳᱭ᱾ ᱵᱟᱹᱭ ᱵᱟᱹᱭ ᱛᱮ ᱱᱟᱦᱟᱜ ᱱᱚᱛᱮ ᱫᱚ ᱡᱟᱭᱦᱳᱠ, ᱱᱚᱜᱼᱚᱭ ᱱᱚᱛᱮ ᱚᱱᱮ ᱠᱚ ᱢᱮᱛᱟᱜᱼᱟ, ᱟᱞᱮ ᱮᱞᱟᱠᱟ ᱨᱮᱫᱚ ᱤᱧ ᱜᱮ ᱯᱟᱹᱦᱤᱞ ᱫᱷᱟᱣ ᱤᱧ ᱯᱷᱳᱱᱟᱢ ᱠᱟᱱᱟ ᱦᱟᱸᱜ, ᱱᱚᱣᱟ ᱠᱟᱴᱣᱟ ᱮᱞᱟᱠᱟ ᱨᱮᱫᱚ ᱢᱚᱱᱮ ᱦᱚᱭ ᱟᱨᱠᱤ᱾ ᱪᱮᱫᱟᱜ ᱥᱮ ᱵᱷᱤᱰᱤᱭᱳ ᱠᱚᱫᱚ ᱵᱟᱹᱧ ᱧᱟᱢ ᱟᱠᱟᱫ ᱱᱤᱭᱟᱹ ᱮᱴᱟᱜ ᱦᱚᱲᱟᱜ ᱫᱚ ᱱᱚᱝᱠᱟ ᱫᱚ᱾ ᱦᱮᱸ, ᱤᱧ ᱜᱮ ᱱᱚᱜᱼᱚᱭ ᱯᱟᱹᱦᱤᱞ ᱫᱷᱟᱣ ᱤᱧ ᱯᱷᱳᱱᱟᱢ ᱠᱟᱱᱟ ᱦᱟᱸᱜ᱾ ᱦᱮᱸ᱾ ᱟᱫᱚ ᱚᱱᱟ ᱞᱮᱠᱟ ᱠᱟᱛᱮ ᱛᱟᱦᱚᱞᱮ ᱟᱢ ᱜᱮ ᱦᱟᱸᱜ ᱯᱳᱭᱞᱳ ᱫᱚ ᱱᱤᱥᱪᱚᱭ ᱡᱟᱹᱱᱤᱡ ᱠᱟᱹᱴᱤᱡ ᱫᱚ ᱢᱮᱫ ᱤᱧ ᱵᱩᱥᱟᱹᱲ ᱦᱚᱪᱚ ᱫᱟᱲᱮ ᱠᱟᱜ ᱠᱟᱱ ᱛᱮ ᱥᱟᱹᱨᱤ, ᱦᱮᱸ, ᱥᱟᱹᱨᱤ ᱜᱮ, ᱥᱟᱹᱨᱤᱢ ᱯᱟᱸᱡᱟ ᱟᱠᱟᱫᱤᱧᱟ, ᱮᱲᱮ ᱮᱲᱮ ᱫᱚ ᱵᱟᱝ᱾ ᱮᱠᱫᱚᱢ ᱮᱲᱮ ᱮᱲᱮ ᱫᱚ ᱵᱟᱝ᱾ ᱦᱮᱸ, ᱥᱟᱹᱨᱤ ᱫᱷᱚᱨᱚᱢ, ᱥᱟᱹᱨᱤ ᱠᱟᱛᱷᱟ ᱠᱟᱱᱟ ᱱᱚᱣᱟ ᱠᱚᱫᱚ᱾ ᱠᱟᱹᱴᱤᱡ ᱤᱧ ᱵᱩᱥᱟᱹᱲ ᱦᱚᱪᱚ ᱫᱟᱲᱮ ᱛᱟᱢ ᱠᱷᱟᱱ ᱩᱱ ᱫᱚ ᱟᱨᱥᱤ ᱫᱚᱧ ᱮᱢᱟᱢ ᱜᱮᱭᱟ ᱦᱟᱸᱜ᱾ ᱚᱵᱚᱥᱥᱳᱭ, ᱚᱵᱚᱥᱥᱳᱭ, ᱚᱵᱚᱥᱥᱳᱭ᱾ ᱟᱫᱚ ᱜᱚᱝᱠᱮ, ᱟᱯᱮ ᱚᱱᱟ ᱞᱟᱹᱭ ᱠᱮᱫ ᱢᱮᱰᱤᱥᱤᱱ ᱫᱚ ᱥᱟᱱᱰᱮ ᱫᱤᱱ, ᱵᱚᱞᱮ ᱨᱳᱵᱵᱟᱨ ᱫᱤᱱ ᱦᱤᱞᱳᱜ, ᱢᱟᱱᱮ ᱚᱱᱮ ᱠᱚ ᱢᱮᱱ ᱞᱮᱠᱟ ᱡᱟᱦᱟᱸ ᱴᱷᱮᱱ ᱚᱸᱰᱮ ᱯᱮ ᱚᱯᱷᱟᱨ ᱯᱮ ᱮᱢᱟ ᱠᱚ ᱠᱟᱱᱟ ᱥᱮ ᱚᱸᱰᱮ ᱯᱩᱨᱩᱞᱤᱭᱟᱹ ᱨᱮ? ᱨᱳᱵᱵᱟᱨ ᱫᱤᱱ᱾ ᱦᱮᱸ, ᱟᱨ ᱵᱟᱹᱠᱤ ᱫᱤᱱ ᱫᱚ ᱡᱮᱢᱚᱱ ᱜᱮ, ᱢᱟᱱᱮ ᱡᱚᱛᱚ ᱜᱮ ᱱᱤᱛᱚᱜ ᱫᱚ ᱨᱟᱥᱴᱨᱚ ᱥᱮ ᱨᱟᱥᱴᱨᱚ ᱥᱚᱝᱡᱩᱠᱛᱚ ᱠᱟᱛᱮ ᱛᱟᱲᱟᱢ ᱦᱩᱭᱩᱜ ᱠᱟᱱ ᱛᱟᱵᱚᱱᱟ ᱛᱚ, ᱚᱠᱟ ᱦᱚᱸᱛᱚ ᱟᱢ ᱛᱚ ᱵᱟᱭ ᱟᱲᱟᱜ ᱜᱚᱫ ᱠᱟᱢ ᱠᱟᱱᱟ᱾ ᱦᱮᱸ, ᱦᱮᱸ᱾ ᱟᱫᱚ ᱚᱱᱟ ᱞᱮᱠᱟ ᱠᱟᱛᱮ ᱟᱫᱚ ᱟᱞᱮ ᱱᱚᱣᱟ ᱵᱚᱨᱫᱷᱚᱢᱟᱱ ᱠᱷᱚᱱ ᱡᱩᱫᱤ ᱯᱩᱨᱩᱞᱤᱭᱟᱹ ᱢᱟᱱᱮ ᱚᱱᱛᱮ ᱧᱟᱢᱚᱜᱼᱟ ᱜᱟᱹᱰᱤ ᱠᱚ, ᱛᱟᱦᱚᱞᱮ ᱪᱮᱫ ᱞᱮᱠᱟᱛᱮ ᱪᱟᱞᱟᱜ ᱨᱮᱱᱟᱜ ᱨᱟᱥᱛᱟ ᱠᱚ ᱛᱷᱚᱲᱟᱢ ᱞᱟᱹᱭᱟᱹᱧ ᱠᱷᱟᱱ ᱜᱚᱝᱠᱮ, ᱴᱷᱤᱠ ᱠᱚᱜᱼᱟ᱾ ᱵᱚᱨᱫᱷᱚᱢᱟᱱ ᱠᱷᱚᱱ ᱵᱟᱱᱫᱣᱟᱱ ᱰᱟᱭᱨᱮᱠᱴ ᱜᱟᱹᱰᱤ ᱢᱮᱱᱟᱜᱼᱟ᱾ ᱟᱪᱪᱷᱟ, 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 ᱟᱪᱪᱷᱟ᱾ ᱦᱮᱸ᱾ ᱮᱠᱫᱚᱢ ᱵᱟᱱᱫᱣᱟᱱ ᱠᱷᱚᱱ ᱯᱷᱮᱰ ᱠᱟᱛᱮ ᱯᱷᱳᱱ ᱟᱯᱮ ᱠᱷᱟᱱ ᱜᱮ ᱛᱟᱦᱚᱞᱮ ᱡᱟᱭᱦᱳᱠ ᱯᱮ ᱧᱟᱢᱟ, ᱵᱟᱝ? ᱦᱮᱸ, ᱥᱟᱨᱟ ᱠᱷᱚᱱ ᱜᱮ ᱧᱮᱞ, ᱟᱯᱮ ᱟᱛᱟᱝ ᱫᱟᱨᱟᱢ ᱞᱟᱹᱜᱤᱫ ᱟᱞᱮ ᱥᱟᱨᱟ ᱠᱷᱚᱱ ᱥᱟᱹᱨᱤ ᱫᱷᱚᱨᱚᱢ ᱥᱟᱹᱨᱤ ᱥᱮᱵᱟ ᱨᱮ ᱢᱮᱱᱟᱜ ᱞᱮᱭᱟ᱾ ᱟᱪᱪᱷᱟ, ᱟᱪᱪᱷᱟ, ᱴᱷᱤᱠ ᱜᱮᱭᱟ᱾ ᱪᱮᱫᱟᱜ ᱥᱮ ᱟᱞᱮ ᱱᱚᱣᱟ ᱮᱞᱟᱠᱟ ᱨᱮ ᱵᱚᱦᱩᱛ ᱨᱩᱜᱤ ᱢᱮᱱᱟᱜ ᱠᱚᱣᱟ ᱜᱚᱝᱠᱮ, ᱱᱚᱝᱠᱟ ᱮᱠᱟᱞ ᱤᱝᱞᱤᱥ ᱢᱮᱰᱤᱥᱤᱱ ᱥᱮ ᱱᱩᱠᱩ ᱮᱠᱟᱞ ᱫᱟᱣᱟᱭ ᱠᱚ ᱡᱟᱦᱟᱸ ᱠᱚ ᱩᱰᱩᱠ ᱠᱟᱜ, ᱱᱩᱠᱩ ᱟᱭᱩᱨᱵᱮᱫᱤᱠ ᱠᱚ ᱮᱱᱛᱮᱫ ᱫᱤᱠᱩ ᱠᱚ ᱮᱲᱮ ᱠᱟᱱ ᱡᱟᱦᱟᱸᱴᱟᱜ ᱵᱚᱞᱮ᱾ ᱦᱮᱸ, ᱦᱮᱸ᱾ ᱟᱫᱚ ᱱᱚᱝᱠᱟ ᱠᱚ ᱡᱚᱢ ᱡᱚᱢ ᱛᱮ ᱱᱩᱠᱩ ᱦᱚᱸᱠᱚ ᱞᱟᱸᱜᱟ ᱪᱟᱵᱟᱣ ᱠᱟᱱᱟ, ᱦᱟᱸᱰᱮ ᱱᱟᱰᱮ ᱧᱤᱨ ᱵᱟᱲᱟ ᱛᱮᱫᱚ ᱡᱟᱭᱦᱳᱠ, ᱚᱱᱟ ᱠᱚ ᱢᱮᱱ ᱞᱮᱠᱟ ᱟᱵᱚᱨᱮᱱ ᱢᱟᱨᱟᱝ ᱵᱩᱨᱩᱣᱟᱜ ᱠᱨᱤᱯᱟ ᱛᱮ ᱡᱩᱫᱤ ᱟᱢᱟᱜ ᱚᱱᱟ ᱠᱚ ᱞᱮᱠᱟ ᱯᱟᱹᱛᱭᱟᱹᱣ ᱚᱠᱟᱴᱟᱜ, ᱚᱱᱟᱴᱟᱜ ᱫᱚ ᱥᱟᱹᱨᱤᱜ ᱢᱟ᱾ ᱦᱮᱸ, ᱦᱮᱸ᱾ ᱢᱟᱱᱮ ᱯᱟᱹᱛᱭᱟᱹᱣ ᱫᱚ ᱮᱲᱮ ᱠᱟᱱ ᱛᱟᱢᱟ ᱥᱮ ᱥᱟᱹᱨᱤ ᱠᱟᱱ ᱛᱟᱢᱟ? ᱥᱟᱹᱨᱤ ᱯᱟᱹᱛᱭᱟᱹᱣ ᱠᱟᱱᱟ, ᱪᱮᱫᱟᱜ ᱥᱮ ᱫᱟᱨᱮ ᱫᱚ ᱵᱟᱭ ᱮᱲᱮᱭᱟ ᱥᱮ᱾ ᱦᱮᱸ, ᱦᱮᱸ, ᱦᱮᱸ᱾ ᱦᱮᱸ᱾ ᱦᱚᱲ ᱵᱚᱱ ᱮᱲᱮ ᱯᱚᱛᱮᱜᱼᱟ, ᱢᱮᱱᱠᱷᱟᱱ ᱚᱱᱮ ᱠᱚ ᱢᱮᱱ ᱞᱮᱠᱟ ᱫᱟᱨᱮ ᱜᱟᱪᱷ ᱜᱟᱪᱷᱨᱟᱢ ᱫᱚ ᱵᱟᱭ ᱮᱲᱮᱭᱟ᱾ ᱚᱱᱟ ᱠᱚ ᱠᱟᱱ ᱜᱮᱭᱟ ᱛᱚ ᱟᱥᱚᱞ ᱡᱤᱱᱤᱥ ᱫᱚ, ᱡᱟᱦᱟᱸᱴᱟᱜ ᱟᱢᱮᱢ ᱟᱵᱤᱥᱠᱟᱨ ᱟᱠᱟᱫᱼᱟ᱾ ᱦᱮᱸ, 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 ᱦᱮᱸ᱾ ᱟᱫᱚ ᱡᱟᱭᱦᱳᱠ, ᱱᱚᱣᱟ ᱠᱚᱧ ᱜᱟᱞᱢᱟᱨᱟᱣ ᱠᱚᱣᱟ ᱱᱤᱭᱟᱹ ᱦᱟᱸᱜ ᱢᱚᱡᱽ ᱛᱮ, ᱱᱩᱠᱩ ᱠᱚ ᱡᱟᱦᱟᱸᱭ ᱠᱚ ᱨᱳᱜᱤ ᱠᱚ ᱢᱮᱱᱟᱜ ᱠᱚᱣᱟ, ᱟᱨ ᱪᱟᱞᱟᱜ ᱨᱮᱱᱟᱜ ᱵᱮᱵᱚᱥᱛᱷᱟ ᱚᱱᱟᱢ ᱞᱟᱹᱭ ᱟᱹᱫᱤᱧᱟ, ᱵᱚᱨᱫᱷᱚᱢᱟᱱ ᱠᱷᱚᱱ ᱰᱟᱭᱨᱮᱠᱴ ᱵᱟᱱᱫᱚᱣᱟᱱ ᱜᱟᱹᱰᱤ ᱠᱚ ᱢᱮᱱᱟᱜᱼᱟ ᱟᱹᱱᱤᱡ᱾ ᱦᱮᱸ, ᱦᱮᱸ, ᱦᱮᱸ᱾ ᱟᱫᱚ ᱚᱱᱮ ᱚᱱᱠᱟ ᱜᱮ ᱡᱩᱫᱤ ᱨᱳᱵᱵᱟᱨ ᱦᱤᱞᱳᱜ ᱠᱚ ᱚᱱᱠᱟ ᱠᱚ ᱚᱯᱥᱚᱨᱚᱜ ᱠᱷᱟᱱ ᱫᱚ ᱦᱟᱸᱜ ᱱᱚᱜᱼᱚᱭ ᱯᱨᱚᱛᱮᱠᱴᱟ ᱡᱮᱞᱟ ᱨᱮ ᱡᱮᱞᱟ ᱠᱚᱢᱤᱴᱤᱧ ᱵᱮᱱᱟᱣ ᱤᱫᱤᱭᱮᱫᱟᱞᱮ᱾ ᱦᱮᱸ, ᱱᱤᱛᱚᱜ ᱮᱵᱚᱝ ᱱᱚᱣᱟ ᱨᱟᱡᱽᱡᱚ ᱠᱩᱵᱨᱟᱡᱽ ᱥᱟᱹᱨᱤ ᱫᱷᱚᱨᱚᱢ ᱥᱟᱱᱛᱟᱲ ᱠᱩᱵᱨᱟᱡᱽ ᱵᱳᱨᱰ, ᱨᱟᱡᱽᱡᱚ ᱥᱟᱹᱨᱤ ᱫᱷᱚᱨᱚᱢ ᱥᱟᱱᱛᱟᱲ ᱠᱩᱵᱨᱟᱡᱽ ᱵᱳᱨᱰ᱾ ᱟᱫᱚ ᱛᱟᱦᱞᱮ ᱟᱵᱚ ᱞᱮᱠᱟ ᱠᱟᱛᱮᱫ ᱟᱵᱚ ᱵᱷᱟᱨᱚᱛ ᱥᱚᱝᱵᱤᱫᱷᱟᱱ ᱵᱮᱱᱟᱣ ᱞᱟᱦᱟᱨᱮ ᱟᱵᱚᱣᱟᱜ ᱱᱚᱣᱟ ᱢᱮᱰᱤᱥᱤᱱ ᱠᱚ ᱢᱮᱱᱟᱜᱼᱟ, ᱟᱵᱚ ᱥᱟᱱᱛᱟᱲ ᱦᱟᱥᱯᱟᱛᱟᱞ ᱟᱞᱟᱫᱟ ᱵᱚᱱ ᱵᱮᱱᱟᱣᱟ᱾ ᱦᱮᱸ, ᱦᱮᱸ, ᱚᱱᱟ ᱢᱤᱫᱴᱮᱱ ᱜᱟᱞᱢᱟᱨᱟᱣ ᱤᱧ ᱟᱸᱡᱚᱢ ᱞᱮᱫ ᱛᱟᱢ ᱜᱮᱭᱟ, ᱟᱹᱰᱤ ᱨᱟᱹᱥᱠᱟᱹ ᱜᱤᱧ ᱵᱩᱡᱽ ᱠᱮᱫᱟ᱾ ᱚᱸᱰᱮ ᱜᱚᱴᱟ ᱦᱟᱱᱟ ᱢᱟᱞᱫᱟ ᱠᱚᱨᱮ, ᱫᱤᱱᱟᱡᱽᱯᱩᱨ ᱠᱚᱨᱮ ᱠᱚᱢᱤᱴᱤ ᱠᱚᱢ ᱜᱚᱴᱷᱚᱱ ᱵᱟᱲᱟ ᱟᱠᱟᱫ ᱛᱟᱵᱚᱱᱟ, ᱟᱨ ᱢᱤᱫᱴᱮᱱ ᱥᱚᱯᱱᱚ, ᱟᱹᱰᱤ ᱢᱟᱨᱟᱝ ᱥᱚᱯᱱᱚ ᱠᱟᱛᱷᱟ ᱡᱟᱦᱟᱸᱴᱟᱜ ᱮᱢ ᱞᱟᱹᱭ ᱠᱮᱫ, ᱱᱚᱣᱟᱴᱟᱜ᱾ ᱩᱛᱛᱚᱨ ᱫᱤᱱᱟᱡᱽᱯᱩᱨ, ᱚᱱᱛᱮ ᱜᱚᱴᱟ ᱵᱚᱞᱚ ᱟᱠᱟᱱᱟ, ᱚᱸᱰᱮ ᱦᱚᱸ ᱡᱮᱞᱟ ᱠᱚᱢᱤᱴᱤ ᱵᱚᱞᱚ ᱟᱠᱟᱱᱟ, ᱵᱚᱞᱚ ᱦᱩᱭ ᱟᱠᱟᱱᱟ᱾ ᱦᱮᱸ, ᱦᱮᱸ, ᱦᱮᱸ᱾ ᱱᱚᱣᱟ ᱫᱚ ᱟᱹᱰᱤ ᱟᱹᱰᱤ ᱡᱚᱨᱩᱨᱤ ᱠᱟᱱᱟ, ᱡᱟᱦᱟᱸᱴᱟᱜ ᱟᱢ ᱥᱚᱯᱱᱚᱢ ᱩᱫᱩᱜ ᱟᱠᱟᱫ ᱛᱟᱵᱚᱱᱟ, ᱡᱟᱦᱟᱸᱴᱟᱜ ᱠᱩᱠᱢᱩᱢ ᱩᱫᱩᱜ ᱟᱠᱟᱫ ᱛᱟᱵᱚᱱᱟ, ᱱᱚᱣᱟ ᱠᱚᱫᱚ ᱥᱟᱹᱨᱤ ᱩᱛᱟᱹᱨ ᱜᱮ ᱦᱩᱭᱩᱜᱼᱟ ᱱᱤᱡ, ᱪᱮᱫᱟᱜ ᱥᱮ ᱱᱚᱣᱟ ᱠᱚ ᱵᱟᱝ ᱠᱚᱨᱟᱣ ᱞᱮᱠᱷᱟᱱ ᱫᱚ ᱚᱱᱟ ᱠᱚ ᱢᱮᱱ ᱞᱮᱠᱟ, ᱱᱩᱠᱩ ᱫᱤᱠᱩ ᱯᱩᱥᱤ ᱠᱚᱦᱚᱸ ᱠᱚ ᱢᱮᱱᱟ, "ᱫᱷᱩᱨ, ᱚᱱᱮ ᱦᱟᱱᱮ ᱦᱤᱞᱳᱜ ᱮᱢ ᱞᱟᱹᱭ ᱠᱮᱫ ᱞᱮᱠᱟ, ᱩᱱᱤ ᱫᱤᱠᱩᱭ ᱢᱮᱱᱮᱫ ᱠᱟᱱ ᱛᱟᱦᱮᱸ, ᱠᱤ ᱦᱚᱵᱮ, ᱱᱩᱭ ᱦᱚᱲᱟᱜ ᱢᱮᱰᱤᱥᱤᱱ ᱫᱚ ᱵᱟᱝ ᱡᱚᱨᱟᱞ ᱛᱟᱭᱟ, ᱚᱱᱮ ᱮᱠᱟᱞ ᱟᱹᱣᱲᱤ ᱥᱟᱹᱣᱲᱤ ᱮᱠᱟᱞᱮ ᱢᱮᱛᱟᱣᱟᱢ ᱠᱟᱱ ᱛᱟᱦᱮᱱᱟ, ᱚᱯᱚᱢᱟᱱᱮᱫ ᱢᱮ ᱠᱟᱱ ᱛᱟᱦᱮᱱᱟ", ᱦᱮᱸ? ᱚᱱᱟ ᱵᱟᱡᱟᱨ ᱨᱮ ᱡᱟᱦᱟᱸᱭᱴᱟᱜ ᱮ ᱫᱟᱹᱲ ᱠᱮᱫ᱾ ᱦᱮᱸ᱾ ᱤᱧ ᱴᱷᱮᱱ ᱵᱟᱠᱚ ᱛᱚᱠᱠᱚ ᱵᱟᱲᱟᱭ, ᱤᱧ ᱴᱷᱮᱱ᱾ ᱤᱨᱪᱤ ᱪᱷᱟᱰᱟᱣ ᱠᱟᱛᱮ ᱫᱟᱹᱲ ᱠᱮᱫᱟ᱾ ᱱᱮᱛᱟᱨ ᱫᱚᱢᱮ ᱥᱟᱹᱨᱤ ᱫᱷᱚᱨᱚᱢ ᱪᱤᱨᱟᱹ ᱴᱚᱱᱤᱠ ᱤᱧ ᱠᱷᱟᱣᱟᱣᱮᱫ ᱠᱚᱣᱟ, ᱥᱟᱱᱛᱟᱲ ᱢᱮᱰᱤᱥᱤᱱ᱾ ᱦᱮᱸ, ᱵᱷᱟᱜᱮ ᱜᱮᱭᱟ, ᱟᱹᱰᱤ ᱵᱷᱟᱜᱮ ᱜᱮᱭᱟ, ᱟᱹᱰᱤ ᱵᱷᱟᱜᱮ ᱜᱮᱭᱟ᱾ ᱟᱫᱚᱧ ᱢᱮᱱᱫᱟ, ᱤᱧ ᱫᱚ ᱥᱟᱱᱛᱟᱲ ᱞᱮᱠᱟ ᱠᱟᱛᱮᱧ ᱡᱚᱱᱢᱚ ᱠᱟᱱᱟ, ᱥᱟᱹᱨᱤ ᱫᱷᱚᱨᱚᱢ ᱥᱟᱱᱛᱟᱲ ᱞᱮᱠᱟᱛᱮ, ᱥᱟᱱᱛᱟᱲ ᱞᱮᱠᱟ ᱠᱟᱛᱮ ᱥᱟᱱᱟᱢ ᱢᱟᱹᱱᱢᱤ ᱥᱮᱵᱟ ᱯᱮᱭᱟ᱾ ᱢᱮᱱᱠᱷᱟᱱ ᱟᱞᱮᱭᱟᱜ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱩᱯᱨᱩᱢ ᱫᱚ ᱵᱟᱞᱮ ᱟᱫᱟ᱾ ᱦᱳᱭ, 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 ᱚᱱᱟᱜᱮ᱾ ᱟᱫᱚ ᱟᱯᱮ ᱯᱮ ᱠᱩᱥᱤᱭ ᱞᱮ ᱟᱨ ᱵᱟᱯᱮ ᱠᱩᱥᱤᱭ ᱞᱮ᱾ ᱦᱮᱸ, ᱦᱮᱸ, ᱵᱟᱯᱮ ᱠᱩᱥᱤ ᱞᱮᱠᱷᱟᱱ ᱟᱞᱚᱯᱮ ᱦᱤᱡᱩᱜᱼᱟ, ᱠᱟᱨᱚᱱ ᱟᱞᱮᱨᱮᱱ ᱥᱟᱹᱨᱤ ᱫᱷᱚᱨᱚᱢ ᱢᱟᱨᱟᱝ ᱵᱩᱨᱩ ᱴᱷᱟᱹᱠᱩᱨ ᱜᱮ ᱥᱟᱹᱨᱤ ᱫᱷᱚᱨᱚᱢ ᱥᱟᱨᱡᱚᱢ ᱫᱟᱨᱮ ᱫᱚ ᱵᱤᱱᱟᱹ ᱯᱚᱭᱥᱟ ᱛᱮ ᱫᱷᱩᱬᱟᱹᱭ ᱮᱢᱟᱞᱮ ᱠᱟᱱᱟ, ᱵᱤᱱᱟᱹ ᱯᱚᱭᱥᱟ ᱛᱮ ᱵᱤᱥᱤ ᱫᱚ ᱚᱠᱥᱤᱡᱮᱱ ᱮ ᱮᱢᱟᱞᱮ ᱠᱟᱱᱟ, ᱵᱤᱱᱟᱹ ᱯᱚᱭᱥᱟ ᱛᱮ ᱥᱟᱨᱡᱚᱢ ᱥᱟᱠᱟᱢᱮ ᱮᱢᱟᱞᱮ ᱠᱟᱱᱛᱮ ᱯᱟᱛᱲᱟ ᱨᱮ ᱫᱟᱠᱟ ᱯᱮ ᱡᱚᱢ ᱮᱫᱟ᱾ ᱦᱮᱸ, ᱦᱮᱸ, ᱦᱮᱸ᱾ ᱟᱞᱮᱨᱮᱱ ᱵᱚᱸᱜᱟ ᱵᱩᱨᱩ ᱛᱤᱱᱟᱹᱜ ᱠᱚ ᱡᱤᱣᱮᱫᱟ? ᱦᱮᱸ? ᱦᱮᱸ, ᱦᱮᱸ᱾ ᱟᱪᱪᱷᱟ, ᱥᱮᱱᱮᱞ ᱞᱚ ᱫᱷᱟᱲᱟ ᱠᱚ ᱮᱢᱚᱜ ᱠᱟᱱᱟ, ᱱᱚᱜᱼᱚᱭ ᱥᱤᱛᱩᱝ ᱨᱮ ᱴᱷᱟᱭ ᱴᱷᱟᱭ ᱨᱮ ᱩᱢᱩᱞᱮ ᱮᱢᱚᱜ ᱠᱟᱱᱟ᱾ ᱦᱮᱸ? ᱛᱟᱦᱞᱮ ᱴᱷᱟᱹᱠᱩᱨ ᱜᱮ ᱥᱟᱹᱨᱤ ᱫᱷᱚᱨᱚᱢ ᱢᱟᱨᱟᱝ ᱵᱩᱨᱩ ᱥᱟᱨᱡᱚᱢ ᱫᱟᱨᱮ ᱛᱤᱱᱟᱹᱜ ᱥᱮᱱ ᱛᱮ ᱟᱞᱮ ᱩᱯᱚᱠᱟᱨ ᱮᱫᱟ, ᱜᱟᱪᱷ ᱞᱟᱜᱟᱱ ᱯᱨᱟᱱ ᱵᱟᱧᱪᱟᱱᱮ ᱫᱷᱚᱨᱢᱚ ᱦᱚᱞᱚ ᱥᱟᱹᱨᱤ ᱫᱷᱚᱨᱚᱢ, ᱮᱲᱮ ᱫᱷᱚᱨᱚᱢ ᱫᱚ ᱵᱟᱝ᱾ ᱦᱮᱸ, ᱮᱠᱫᱚᱢ, ᱮᱠᱫᱚᱢ, ᱮᱠᱫᱚᱢ᱾ ᱦᱮᱸ, ᱟᱫᱚ ᱚᱱᱟᱛᱮ ᱤᱧ ᱪᱮᱫ ᱵᱟᱠᱚ ᱛᱚᱠᱠᱚ ᱵᱟᱲᱟᱜᱼᱟ᱾ ᱜᱚᱢᱠᱮ, ᱟᱭᱢᱟ ᱟᱭᱢᱟ ᱥᱟᱨᱦᱟᱣ, ᱟᱹᱰᱤ ᱱᱟᱯᱟᱭ, ᱚᱱᱮ ᱠᱚ ᱢᱮᱱ ᱞᱮᱠᱟ ᱟᱢᱟᱜ ᱠᱟᱛᱷᱟ ᱟᱸᱡᱚᱢ ᱠᱟᱛᱮ ᱠᱷᱩᱵ ᱨᱟᱹᱥᱠᱟᱹ ᱜᱤᱧ ᱵᱩᱡᱽ ᱠᱮᱫᱟ᱾ ᱦᱮᱸ, ᱟᱨ ᱟᱹᱰᱤ ᱢᱟᱨᱟᱝ ᱢᱤᱫᱴᱮᱱ ᱠᱟᱛᱷᱟᱢ ᱪᱮᱫ ᱟᱹᱫᱤᱧᱟ, ᱡᱮᱦᱮᱛᱩ ᱚᱱᱟ 30 ᱡᱩᱱ ᱨᱮᱱᱟᱜ ᱦᱩᱞ ᱵᱟᱵᱚᱫ ᱛᱮ, ᱟᱨ ᱱᱚᱣᱟ ᱠᱚ ᱟᱭᱢᱟ ᱞᱟᱝ ᱜᱟᱞᱢᱟᱨᱟᱣ ᱠᱮᱫᱟ, ᱫᱤᱥ ᱦᱩᱫᱤᱥ ᱠᱚ ᱠᱟᱛᱷᱟ ᱠᱚ᱾ ᱟᱫᱚ ᱚᱱᱟ ᱠᱚ ᱢᱮᱱ ᱞᱮᱠᱟ ᱱᱚᱝᱠᱟ ᱜᱮ ᱟᱨᱦᱚᱸ ᱞᱟᱝ ᱧᱟᱯᱟᱢᱟ ᱡᱟᱦᱟᱸ ᱛᱤᱥ ᱨᱮ ᱦᱟᱸᱜ, ᱱᱚᱝᱠᱟ ᱜᱟᱞᱢᱟᱨᱟᱣ ᱦᱩᱭᱩᱜᱼᱟ ᱦᱟᱸᱜ, ᱱᱚᱣᱟ ᱯᱷᱳᱱ ᱱᱟᱢᱵᱟᱨ ᱠᱚ ᱧᱟᱢ ᱮᱱᱟ᱾ ᱦᱮᱸ, ᱧᱤᱫᱟᱹ ᱵᱮᱲᱟ ᱨᱮᱱᱟᱜ ᱢᱟ ᱥᱟᱹᱨᱤ ᱫᱷᱚᱨᱚᱢ ᱥᱟᱹᱜᱩᱱ, ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ᱾ ᱟᱪᱪᱷᱟ, ᱢᱟ᱾